ᱟᱭᱤᱱ ᱞᱮᱠᱟ ᱛᱮᱫᱚ ᱟᱞᱮ ᱫᱚ ᱦᱟᱸᱜ ᱱᱤᱭᱟᱹ ᱞᱮ ᱢᱮᱱᱟ, ᱟᱞᱮ ᱨᱮᱱ ᱱᱩᱠᱩ ᱫᱚ ᱜᱤᱫᱽᱨᱟᱹ ᱫᱚ ᱟᱞᱮ ᱫᱚ ᱵᱟᱝ ᱠᱟᱱᱟ ᱠᱚ, ᱟᱞᱮ ᱴᱷᱮᱱ ᱠᱟᱹᱢᱤ ᱠᱚ ᱦᱮᱡ ᱠᱟᱱᱟ᱾ ᱱᱤᱛᱚᱜ ᱡᱩᱫᱤ ᱟᱢ ᱨᱮᱱ ᱜᱤᱫᱽᱨᱟᱹ ᱟᱢ ᱠᱟᱹᱢᱤᱢ ᱠᱩᱞ ᱠᱟᱫᱮ ᱠᱷᱟᱡ ᱤᱧ ᱴᱷᱮᱱ, ᱟᱫᱚ ᱤᱧ ᱫᱚ ᱦᱚᱲ ᱞᱟᱜᱟᱣ ᱟᱹᱧᱟ ᱠᱟᱹᱢᱤ ᱦᱚᱲ ᱛᱮ ᱤᱧ ᱫᱚ᱾ ᱟᱢ ᱡᱩᱫᱤ ᱱᱤᱛᱚᱜ ᱟᱢ ᱨᱮᱱ ᱜᱤᱫᱽᱨᱟᱹ ᱠᱟᱹᱢᱤᱢ ᱠᱩᱞ ᱠᱟᱫᱮ ᱠᱷᱟᱡ, ᱤᱧ ᱫᱚ ᱟᱨ ᱱᱚᱸᱰᱮ ᱫᱚ ᱡᱚᱢ ᱧᱩ ᱠᱟᱛᱮ ᱫᱚ ᱵᱟᱝ, ᱯᱚᱭᱥᱟ ᱛᱤᱧ ᱠᱟᱹᱢᱤᱭᱟ᱾ ᱴᱷᱤᱠ ᱜᱮᱭᱟ? ᱱᱚᱣᱟ ᱟᱭᱤᱱ ᱞᱮᱠᱟᱛᱮ ᱵᱚᱱ ᱧᱮᱞ ᱞᱮᱠᱷᱟᱱ ᱱᱩᱠᱩ ᱠᱚ ᱚᱞᱚᱜ ᱯᱟᱲᱦᱟᱜ ᱠᱟᱱᱟ ᱥᱮᱠᱚ ᱪᱤᱠᱟᱹᱜ ᱠᱟᱱᱟ, ᱱᱚᱝᱠᱟ ᱛᱮᱢᱟ ᱚᱯᱚᱨᱟᱫᱷ ᱠᱟᱱᱟ᱾ ᱠᱟᱹᱴᱤᱡ ᱠᱚ ᱜᱤᱫᱽᱨᱟᱹ ᱢᱟ ᱡᱟᱦᱟᱸ 18 ᱵᱚᱪᱷᱚᱨ ᱞᱟᱛᱟᱨ ᱨᱮ ᱠᱟᱹᱢᱤ ᱦᱚᱪᱚ ᱠᱚ ᱠᱷᱟᱱ, ᱱᱤᱭᱟᱹ ᱢᱟ ᱢᱤᱫᱴᱮᱡ ᱠᱟᱹᱢᱤ ᱠᱟᱱᱟ ᱥᱮ᱾ ᱛᱚ ᱠᱟᱹᱢᱤ ᱞᱮᱠᱟᱛᱮ ᱧᱮᱞ ᱞᱮᱠᱷᱟᱱ ᱢᱟ ᱱᱤᱭᱟᱹ ᱢᱟ ᱚᱯᱚᱨᱟᱫᱷ ᱜᱮᱭᱟ᱾ ᱟᱫᱚ ᱱᱤᱛᱚᱜ ᱩᱱᱠᱩᱣᱟᱜ ᱥᱚᱢᱟᱡᱽ ᱥᱮᱫ ᱠᱷᱚᱱ ᱱᱚᱣᱟ ᱦᱟᱸᱜ ᱫᱟᱹᱵᱤ ᱠᱚ ᱫᱚᱦᱚᱭᱮᱫᱟ ᱡᱮ ᱱᱚᱝᱠᱟ ᱫᱚ ᱪᱮᱫᱟᱜ ᱠᱚ ᱮᱱᱮᱡᱚᱜ ᱠᱟᱱᱟ, ᱥᱳᱥᱟᱞ ᱢᱤᱰᱤᱭᱟ ᱨᱮ ᱪᱮᱫᱟᱜ ᱠᱚ ᱟᱲᱟᱜ ᱮᱫᱟ? ᱡᱮᱦᱮᱛᱩ ᱩᱱᱠᱩᱣᱟᱜ ᱰᱨᱮᱥ ᱦᱚᱸ ᱦᱩᱭ ᱫᱟᱲᱮᱭᱟᱜᱼᱟ, ᱚᱠᱚᱭ ᱫᱚ ᱜᱟᱢᱪᱷᱟ ᱢᱟᱡᱷᱮ ᱛᱮ, ᱚᱠᱚᱭ ᱠᱚ ᱦᱟᱸᱜ ᱠᱩᱲᱤ ᱠᱚ ᱧᱮᱞᱚᱜ ᱠᱟᱱᱟ ᱜᱮᱧᱡᱤ ᱦᱚᱨᱚᱜ ᱠᱟᱛᱮ ᱦᱚᱸᱠᱚ ᱮᱱᱮᱡᱚᱜ ᱠᱟᱱᱟ, ᱢᱟᱱᱮ ᱠᱟᱹᱴᱤᱡ ᱠᱟᱹᱴᱤᱡ ᱤᱭᱟᱹ ᱦᱚᱨᱚᱜ ᱠᱟᱛᱮ᱾ ᱟᱨ ᱡᱮᱦᱮᱛᱩ ᱚᱱᱟ ᱠᱚ ᱨᱮᱥᱟᱞᱚᱜ ᱠᱟᱱᱟ ᱟᱨ ᱦᱚᱨ ᱛᱮ ᱪᱟᱞᱟᱜ ᱦᱚᱲ ᱦᱚᱸ ᱱᱚᱝᱠᱟ ᱠᱚ ᱧᱮᱞᱮᱫ ᱠᱚᱣᱟ᱾ ᱢᱤᱫᱴᱮᱡ ᱵᱤᱡᱽᱱᱮᱥ, ᱦᱮᱸ, ᱟᱹᱞᱤᱧ ᱫᱚ ᱡᱟᱠ ᱢᱤᱫᱴᱮᱡ ᱵᱤᱡᱽᱱᱮᱥ ᱱᱚᱣᱟ ᱫᱚ, ᱟᱞᱮ ᱞᱮ ᱢᱮᱱ ᱞᱮᱠᱷᱟᱱ ᱱᱚᱰᱮ, ᱦᱮᱸ, ᱢᱤᱫ ᱵᱟᱨ ᱠᱩᱲᱤ ᱠᱚᱲᱟ ᱦᱚᱸ ᱟᱹᱞᱤᱧ ᱪᱮᱛᱟᱱ, ᱟᱹᱞᱤᱧ ᱠᱟᱹᱢᱤ ᱦᱚᱪᱚ ᱠᱚᱣᱟᱞᱤᱧ, ᱢᱤᱫ ᱵᱟᱨ ᱠᱩᱲᱤ ᱠᱚᱲᱟ ᱯᱚᱭᱥᱟ ᱦᱚᱪᱚ ᱠᱚᱣᱟᱞᱤᱧ, ᱯᱞᱟᱥ ᱟᱹᱞᱤᱧ ᱦᱚᱸᱞᱤᱧ ᱯᱚᱭᱥᱟᱭᱟ᱾ ᱟᱫᱚ ᱦᱟᱸᱜ ᱚᱵᱡᱮᱠᱥᱚᱱ ᱦᱤᱡᱩᱜ ᱠᱟᱱᱟ ᱱᱚᱝᱠᱟ ᱡᱮ ᱟᱯᱮ ᱯᱮ ᱮᱱᱮᱡᱚᱜ ᱠᱟᱱᱟ ᱯᱷᱟᱸᱠᱟ ᱨᱮᱫᱚ ᱪᱮᱫᱟᱜ? ᱚᱠᱚᱭ ᱡᱟᱦᱟᱸᱭ ᱡᱩᱫᱤ ᱢᱮᱱ ᱠᱷᱟᱡ ᱤᱯᱷᱮᱠᱴ ᱞᱟᱜᱟᱜᱼᱟ, ᱛᱟᱦᱚᱞᱮ ᱢᱤᱫᱴᱮᱡ ᱠᱩᱲᱤ ᱜᱤᱫᱽᱨᱟᱹ ᱟᱡ ᱜᱚᱜᱚ ᱟᱡ ᱵᱟᱵᱟ ᱴᱷᱮᱡ ᱠᱷᱚᱡ ᱜᱚᱞᱯᱚ ᱠᱟᱛᱮᱧ ᱟᱹᱜᱩ ᱤᱫᱤ ᱠᱟᱱᱟ, ᱜᱚᱜᱚ ᱵᱟᱵᱟ ᱞᱟᱦᱟ ᱨᱮᱠᱚ ᱜᱩᱱᱟᱹᱱᱚᱜ ᱠᱟᱱᱟ᱾ ᱛᱚᱵᱮ ᱟᱵᱚ ᱪᱮᱫ ᱵᱚᱱ ᱢᱚᱱᱮᱭᱮᱫᱟ, ᱟᱞᱮᱭᱟᱜ, ᱢᱟᱱᱮ, ᱟᱵᱚ, ᱟᱞᱮ ᱡᱟᱦᱟᱸ ᱡᱟᱛᱨᱟ ᱡᱚᱜᱚᱛ ᱨᱮ ᱢᱮᱱᱟᱜ ᱞᱮᱭᱟ, ᱟᱞᱮ ᱫᱚ ᱪᱮᱠᱟ ᱵᱟᱹᱲᱤᱡ ᱜᱮᱭᱟᱞᱮ? ᱛᱚ ᱡᱟᱛᱨᱟ ᱦᱚᱲ, ᱢᱟᱱᱮ, ᱱᱤᱱᱟᱹᱜ ᱱᱚᱝᱨᱟ ᱪᱮᱫᱟᱜ ᱠᱚ ᱪᱤᱱᱛᱟᱹᱭᱟ? ᱟᱞᱮ ᱫᱚ ᱱᱚᱰᱮ ᱯᱚᱭᱥᱟ ᱤᱱᱠᱟᱢ ᱞᱮ ᱦᱮᱡ ᱠᱟᱱᱟ᱾ ᱦᱚᱲᱟᱜ ᱚᱱᱟ ᱫᱚ ᱢᱚᱱᱮ ᱨᱮᱱᱟᱜ ᱛᱷᱚᱲᱟ ᱠᱷᱩᱸᱛ ᱢᱮᱱᱟᱜᱼᱟ᱾ ᱦᱚᱲ ᱚᱠᱚᱭ ᱵᱟᱠᱚ ᱵᱟᱰᱟᱭᱟ ᱟᱭᱢᱟ ᱡᱟᱛᱨᱟ ᱪᱮᱫ ᱠᱟᱱᱟ᱾ ᱱᱚᱰᱮ ᱦᱟᱸᱜ ᱠᱚ ᱧᱮᱞᱚᱜ ᱠᱟᱱᱟ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ ᱦᱮᱡ ᱟᱠᱟᱱᱟ, ᱱᱩᱠᱩ ᱱᱚᱣᱟ ᱨᱮ ᱪᱮᱫ ᱮᱢ ᱞᱟᱹᱭ ᱠᱮᱭᱟ? ᱱᱩᱠᱩ ᱢᱟ ᱠᱟᱹᱴᱤᱡ ᱠᱚ ᱧᱮᱞᱚᱜ ᱠᱟᱱᱟ᱾ ᱢᱮᱱ ᱟᱠᱚ ᱠᱟᱛᱷᱟᱭ, ᱢᱟᱫ ᱫᱚ ᱵᱟᱞᱮ ᱨᱮᱜᱮ ᱥᱚᱡᱷᱮᱭ ᱢᱮ᱾ ᱟᱫᱚ ᱠᱩᱲᱤ ᱜᱤᱫᱽᱨᱟᱹ ᱱᱤᱛᱚᱜ ᱡᱩᱫᱤ ᱦᱚᱲᱢᱚ ᱡᱩᱫᱤ ᱟᱵᱚ ᱵᱚᱱ, ᱵᱚᱰᱤ ᱞᱮᱝᱜᱩᱭᱮᱡᱽ ᱡᱩᱫᱤ ᱵᱚᱱ ᱦᱤᱞᱟᱹᱣ ᱛᱟᱠᱚ ᱥᱮ ᱵᱚᱱ ᱯᱟᱞᱴᱟᱣ ᱛᱟᱠᱚ ᱠᱷᱟᱡ, ᱪᱮᱧᱡᱽ ᱛᱟᱠᱚ ᱠᱷᱟᱡ, ᱦᱮᱸ, ᱩᱱᱠᱩᱣᱟᱜ ᱫᱚ ᱦᱟᱸᱜ ᱱᱤᱛᱚᱜ ᱢᱟᱱᱮ ᱠᱟᱹᱴᱤᱡ ᱩᱢᱮᱨ ᱨᱮᱜᱮ ᱦᱟᱨᱟ ᱞᱮᱱᱠᱷᱟᱱ ᱫᱚ ᱦᱟᱸᱜ ᱵᱟᱝ ᱦᱩᱭᱩᱜᱼᱟ, ᱩᱱᱠᱩ ᱫᱚ ᱠᱮᱴᱮᱡᱚᱜᱼᱟ᱾ ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱡᱚᱦᱟᱨ ᱜᱮ, ᱥᱟᱨ ᱥᱟᱹᱜᱩᱱ ᱢᱤᱰᱤᱭᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱛᱚ ᱚᱱᱠᱟ ᱞᱮᱠᱟᱛᱮ ᱟᱹᱠᱤᱱᱟᱜ ᱩᱯᱨᱩᱢ ᱵᱚᱱ ᱵᱟᱰᱟᱭ ᱠᱟᱜ ᱞᱮᱜᱮ᱾ ᱟᱹᱵᱤᱱᱟᱜ ᱩᱯᱨᱩᱢ ᱞᱟᱹᱭ ᱵᱤᱱ᱾ ᱢᱟ ᱥᱟᱱᱟᱢ ᱠᱚᱜᱮ ᱡᱚᱦᱟᱨ ᱜᱮ ᱱᱚᱣᱟ ᱥᱟᱨ ᱥᱟᱹᱜᱩᱱ ᱢᱤᱰᱤᱭᱟ ᱨᱮ, ᱟᱨ ᱥᱟᱱᱟᱢ ᱠᱚᱜᱮ ᱟᱛᱟᱝ ᱫᱟᱨᱟᱢ ᱤᱧ ᱯᱟᱦᱴᱟ ᱠᱷᱚᱱ ᱡᱚᱛᱚ ᱦᱚᱲ ᱜᱮ ᱡᱚᱦᱟᱨᱤᱧ ᱪᱟᱞ ᱟᱯᱮ ᱠᱟᱱᱟ᱾ ᱟᱹᱞᱤᱧᱟᱜ ᱧᱩᱛᱩᱢ ᱫᱚ ᱠᱟᱞᱤᱫᱟᱥ ᱥᱚᱨᱮᱱ, ᱟᱨ ᱟᱹᱞᱤᱧᱟᱜ ᱚᱲᱟᱜ ᱫᱚ ᱦᱚᱵᱤᱯᱩᱨ ᱜᱮ ᱯᱟᱲᱟᱜ ᱠᱟᱱᱟ᱾ ᱟᱫᱚ ᱟᱹᱞᱤᱧ ᱫᱚ ᱦᱟᱸᱜ ᱱᱚᱜᱼᱚᱭ ᱜᱟᱡᱚᱞ ᱨᱮ ᱦᱮᱡ ᱠᱟᱛᱮ ᱱᱚᱸᱰᱮ ᱜᱮ ᱚᱯᱷᱤᱥ ᱫᱚᱞᱤᱧ ᱵᱮᱱᱟᱣ ᱠᱟᱫᱟ ᱟᱨ ᱪᱮᱫ᱾ ᱛᱚ ᱪᱮᱫ ᱞᱮᱠᱟ ᱢᱚᱱᱮ ᱠᱟᱛᱮ ᱫᱚ ᱱᱚᱣᱟ ᱡᱟᱛᱨᱟ ᱯᱟᱹᱴᱤ ᱫᱚ ᱵᱮᱨᱮᱫ ᱦᱩᱭᱱᱟ? ᱟᱹᱞᱤᱧᱟᱜ ᱢᱚᱱᱮ ᱫᱚ ᱚᱱᱠᱟᱱᱟᱜ ᱫᱚ ᱡᱟᱹᱨᱩᱲ ᱪᱮᱫ ᱦᱚᱸ ᱵᱟᱹᱱᱩᱜᱼᱟ᱾ ᱦᱮᱸ, ᱡᱟᱠ ᱱᱚᱣᱟ ᱫᱚ ᱢᱤᱫᱴᱮᱡ ᱵᱤᱡᱽᱱᱮᱥ᱾ ᱦᱮᱸ, ᱟᱹᱞᱤᱧ ᱫᱚ ᱡᱟᱠ ᱢᱤᱫᱴᱮᱡ ᱵᱤᱡᱽᱱᱮᱥ ᱱᱚᱣᱟ ᱫᱚ, ᱟᱞᱮ ᱞᱮ ᱢᱮᱱ ᱞᱮᱠᱷᱟᱱ ᱱᱚᱰᱮ, ᱦᱮᱸ, ᱢᱤᱫ ᱵᱟᱨ ᱠᱩᱲᱤ ᱠᱚᱲᱟ ᱦᱚᱸ ᱟᱹᱞᱤᱧ ᱪᱮᱛᱟᱱ, ᱟᱹᱞᱤᱧ ᱠᱟᱹᱢᱤ ᱦᱚᱪᱚ ᱠᱚᱣᱟᱞᱤᱧ, ᱢᱤᱫ ᱵᱟᱨ ᱠᱩᱲᱤ ᱠᱚᱲᱟ ᱯᱚᱭᱥᱟ ᱦᱚᱪᱚ ᱠᱚᱣᱟᱞᱤᱧ, ᱯᱞᱟᱥ ᱟᱹᱞᱤᱧ ᱦᱚᱸᱞᱤᱧ ᱯᱚᱭᱥᱟᱭ ᱢᱟ᱾ ᱟᱞᱮ ᱛᱚ ᱟᱨ ᱵᱮᱠᱟᱨ ᱦᱚᱲ ᱡᱟᱦᱟᱱᱟᱜ ᱪᱟᱹᱠᱨᱤ ᱱᱚᱠᱨᱤ ᱵᱟᱹᱱᱩᱜᱼᱟ᱾ ᱱᱚᱰᱮ ᱡᱟ ᱟᱨᱴᱤᱥᱴ ᱠᱚ ᱢᱮᱱᱟᱜ ᱠᱚᱣᱟ ᱢᱟᱞᱫᱟ ᱨᱮ ᱥᱮ ᱮᱴᱟᱜ ᱮᱴᱟᱜ ᱠᱷᱚᱱ ᱟᱨᱴᱤᱥᱴ ᱠᱚ ᱦᱮᱡ ᱟᱠᱟᱱᱟ ᱟᱨᱦᱚᱸ ᱱᱚᱰᱮ ᱱᱚᱣᱟ ᱚᱯᱮᱨᱟ ᱠᱚ ᱠᱟᱹᱢᱤᱭᱮᱫ ᱠᱟᱱᱟ ᱥᱟᱹᱢᱤᱞ ᱠᱟᱛᱮ᱾ ᱟᱫᱚ ᱩᱱᱠᱩ ᱠᱚ ᱡᱟᱛᱮ ᱢᱤᱫ ᱵᱟᱨ ᱴᱟᱠᱟ ᱠᱚ ᱤᱱᱠᱟᱢ ᱟᱹᱞᱤᱧ ᱦᱚᱛᱮ ᱛᱮ, ᱟᱨ ᱟᱹᱞᱤᱧ ᱦᱚᱸ ᱡᱟᱛᱮ ᱢᱤᱫ ᱵᱟᱨ ᱴᱟᱠᱟ ᱞᱤᱧ ᱤᱱᱠᱟᱢ ᱫᱟᱲᱮᱭᱟᱜ, ᱱᱤᱭᱟᱹ ᱜᱮ ᱡᱟᱥᱴ᱾ ᱦᱮᱸ᱾ ᱦᱮᱸ, ᱛᱤᱱᱟᱹᱜ ᱜᱟᱱ ᱠᱩᱲᱤ ᱠᱚᱲᱟ ᱠᱚ ᱦᱮᱱᱟᱜ ᱠᱚᱣᱟ ᱟᱢᱟᱜ ᱴᱤᱢ ᱨᱮ? ᱟᱹᱞᱤᱧ ᱨᱮᱱ ᱫᱚ ᱦᱟᱸᱜ ᱴᱳᱴᱟᱞ ᱦᱚᱲ ᱫᱚ ᱱᱤᱛᱚᱜ ᱫᱚ ᱦᱟᱸᱜ ᱰᱟᱱᱥ ᱢᱚᱛᱚ ᱨᱤᱦᱟᱨᱥᱟᱞ ᱪᱟᱞᱟᱜ ᱠᱟᱱᱟ, ᱟᱫᱚ ᱱᱤᱛᱚᱜ ᱫᱚ ᱦᱟᱸᱜ ᱟᱹᱞᱤᱧ ᱨᱮᱱ ᱫᱚ 13 ᱡᱚᱲᱟ ᱠᱩᱲᱤ ᱠᱚᱲᱟ ᱢᱮᱱᱟᱜ ᱠᱚᱣᱟ᱾ ᱪᱮᱫ ᱫᱚ? ᱟᱫᱚ ᱚᱱᱟ ᱥᱳᱥᱟᱞ ᱢᱤᱰᱤᱭᱟ ᱨᱮ ᱧᱮᱞᱚᱜ ᱠᱟᱱᱟ, ᱟᱫᱚ ᱨᱤᱦᱟᱨᱥᱟᱞ ᱫᱚ ᱚᱠᱟ ᱴᱷᱮᱱ ᱯᱮ ᱨᱤᱦᱟᱨᱥᱟᱞ ᱵᱟᱲᱟᱜ ᱠᱟᱱᱟ ᱯᱮ? ᱟᱞᱮᱭᱟᱜ ᱨᱤᱦᱟᱨᱥᱟᱞ ᱫᱚ ᱦᱚᱸ ᱱᱚᱰᱮ ᱫᱚ ᱪᱮᱫ ᱞᱮᱠᱟ, ᱱᱚᱰᱮ ᱫᱚ ᱢᱚᱡᱽ ᱟᱹᱭᱠᱟᱹᱜ ᱠᱟᱱᱟ, ᱵᱟᱠᱷᱟᱡ ᱚᱲᱟᱜ ᱨᱮᱜᱮ ᱞᱮ ᱨᱤᱦᱟᱨᱥᱟᱞᱚᱜ ᱠᱟᱱ ᱛᱟᱦᱮᱱᱟ ᱟᱞᱮ ᱫᱚ᱾ ᱟᱫᱚ ᱱᱚᱰᱮ ᱫᱚ ᱯᱷᱟᱸᱠᱟ ᱧᱚᱜ ᱜᱮᱭᱟ ᱛᱚ, ᱦᱚᱭ ᱟᱹᱭᱠᱟᱹᱜ ᱠᱟᱱ ᱛᱮ ᱠᱩᱲᱤ ᱠᱚᱲᱟ ᱠᱚ ᱢᱮᱱᱫᱟ, "ᱟᱞᱮ ᱚᱸᱰᱮ ᱜᱮᱞᱮ ᱮᱱᱮᱡᱚᱜᱼᱟ᱾" ᱦᱮᱸ, ᱟᱫᱚ ᱟᱭᱢᱟ ᱦᱚᱲ ᱠᱚ ᱢᱤᱛᱟᱹᱧ ᱠᱟᱱᱟ, "ᱚᱱᱠᱟᱛᱮ ᱜᱷᱮᱨᱟᱭ ᱢᱮ᱾" ᱟᱫᱚ ᱤᱧᱟᱹᱜ ᱢᱳᱴ ᱠᱟᱛᱷᱟ ᱱᱚᱰᱮ ᱜᱷᱮᱨᱟ ᱨᱮᱭᱟᱜ ᱱᱤᱭᱟᱹ ᱜᱮ ᱵᱟᱝ ᱠᱟᱱᱟ, ᱤᱧ ᱜᱷᱮᱨᱟ ᱢᱤᱛᱟᱹᱧ ᱠᱟᱱᱟ ᱠᱚ, "ᱚᱱᱠᱟᱛᱮ ᱜᱷᱮᱨᱟᱭ ᱢᱮ, ᱛᱷᱚᱲᱟ ᱜᱟᱱ ᱰᱟᱦᱟᱨ ᱠᱚ ᱦᱚᱲ ᱠᱚ ᱧᱮᱞᱮᱫ ᱠᱚᱣᱟ᱾" ᱧᱮᱞ ᱟᱹᱪᱩᱨ ᱜᱮ ᱢᱟᱞᱮ ᱠᱟᱹᱢᱤᱭᱮᱫ ᱠᱟᱱᱟᱞᱮ᱾ ᱤᱧᱟᱹᱜ ᱠᱚ ᱧᱮᱞ ᱛᱤᱧᱟᱹ ᱨᱤᱦᱟᱨᱥᱟᱞ, ᱢᱤᱫ ᱵᱟᱨ ᱦᱚᱲ ᱠᱚ ᱵᱟᱰᱟᱭᱟ ᱱᱚᱰᱮ ᱯᱟᱨᱴᱤ ᱢᱮᱱᱟᱜ ᱠᱚᱣᱟ, ᱱᱚᱰᱮ ᱠᱚ ᱮᱱᱮᱡᱚᱜ ᱠᱟᱱᱟ᱾ ᱢᱤᱫ ᱵᱟᱨ ᱦᱚᱲ ᱮᱱᱮᱡ ᱡᱩᱫᱤ ᱢᱤᱫ ᱦᱚᱲᱮ ᱧᱮᱞ ᱠᱷᱟᱡ ᱛᱤᱱᱟᱹᱜ ᱜᱷᱟᱹᱲᱤᱡ ᱮ ᱧᱮᱞᱟ? ᱟᱞᱮ ᱢᱟᱛᱚ ᱚᱱᱠᱟ ᱮᱱᱮᱡ ᱵᱟᱝ ᱦᱩᱭᱩᱜ ᱠᱟᱱᱟ ᱛᱚ, ᱢᱤᱫᱴᱮᱡ ᱮᱱᱮᱡ ᱮ ᱧᱮᱞᱟ ᱢᱤᱫᱴᱮᱡ ᱦᱚᱲ, ᱢᱤᱫᱴᱮᱡ ᱮᱱᱮᱡ ᱜᱮ ᱵᱩᱡᱷᱟᱹᱣ ᱫᱟᱲᱮᱭᱟᱜᱼᱟ ᱱᱩᱠᱩ ᱪᱮᱫ ᱞᱮᱠᱟ ᱠᱚ ᱮᱱᱮᱡᱚᱜ ᱠᱟᱱᱟ᱾ ᱢᱤᱫ ᱜᱷᱟᱹᱲᱤᱡ ᱧᱮᱞ ᱠᱮᱫᱟ ᱩᱱᱤ ᱯᱟᱨᱚᱢ ᱱᱟᱭ, ᱥᱮ ᱩᱱᱤ ᱜᱟᱹᱰᱤ ᱛᱮ ᱪᱟᱞᱟᱜ ᱠᱟᱱᱟᱭ, ᱯᱟᱨᱚᱢ ᱱᱟᱭ, ᱯᱟᱨᱚᱢ ᱱᱟᱭ᱾ ᱛᱚ ᱩᱱᱤ ᱧᱮᱞ ᱠᱮᱫᱟ ᱱᱚᱰᱮ ᱯᱟᱨᱴᱤ ᱢᱮᱱᱟᱜ ᱠᱚᱣᱟ, ᱱᱟᱥᱮᱭᱟᱜ ᱧᱮᱞ ᱠᱮᱫᱟ ᱡᱮ ᱟᱹᱰᱤ ᱢᱚᱡᱽ ᱠᱚ ᱮᱱᱮᱡᱚᱜ ᱠᱟᱱᱟ, ᱛᱟᱦᱚᱞᱮ ᱱᱮᱥ ᱫᱚ ᱱᱩᱠᱩ ᱠᱚᱜᱮ ᱟᱹᱜᱩ ᱠᱚ ᱦᱩᱭᱩᱜᱼᱟ᱾ ᱱᱚᱜᱼᱚ ᱱᱚᱝᱠᱟ ᱪᱤᱱᱛᱟᱹ ᱫᱷᱟᱨᱟ ᱡᱟᱛᱮ ᱦᱚᱲᱟᱜ ᱛᱟᱞᱟᱨᱮ ᱛᱟᱦᱮᱱ, ᱚᱱᱟᱛᱮ ᱠᱤᱱᱛᱩ ᱤᱧᱟᱹᱜ ᱜᱷᱮᱨᱟ ᱨᱮᱭᱟᱜ ᱩᱫᱽᱫᱮᱥᱥᱚ ᱫᱚ ᱵᱟᱹᱱᱩᱜᱼᱟ, ᱵᱟᱹᱧ ᱜᱷᱮᱨᱟ ᱦᱟᱛᱟᱲᱟ᱾ ᱢᱳᱴ ᱠᱟᱛᱷᱟ ᱫᱚ᱾ ᱟᱫᱚ ᱦᱟᱸᱜ ᱚᱵᱡᱮᱠᱥᱚᱱ ᱦᱤᱡᱩᱜ ᱠᱟᱱᱟ ᱱᱚᱝᱠᱟ ᱡᱮ ᱟᱯᱮ ᱯᱮ ᱮᱱᱮᱡᱚᱜ ᱠᱟᱱᱟ ᱯᱷᱟᱸᱠᱟ ᱨᱮᱫᱚ ᱪᱮᱫᱟᱜ? ᱜᱷᱮᱨᱟ ᱞᱮᱠᱷᱟᱡ ᱜᱮ ᱢᱟ ᱴᱷᱤᱠ ᱠᱚᱜᱼᱟ, ᱚᱱᱠᱟ ᱜᱮᱠᱚ ᱦᱚᱲ ᱠᱚᱠᱚ ᱧᱮᱞ ᱠᱟᱱᱟ ᱡᱮᱦᱮᱛᱩ ᱚᱸᱰᱮ ᱫᱚ ᱫᱤᱠᱩ ᱠᱚ ᱦᱮᱱᱟᱜ ᱠᱚᱣᱟ, ᱚᱱᱠᱟᱱᱟᱜ ᱚᱵᱡᱮᱠᱥᱚᱱ ᱠᱚ ᱦᱤᱡᱩᱜ ᱠᱟᱱᱟ᱾ ᱟᱞᱮ ᱴᱷᱮᱡ ᱫᱚ ᱚᱵᱡᱮᱠᱥᱚᱱ ᱵᱟᱝ ᱦᱤᱡᱩᱜ ᱠᱟᱱᱟ᱾ ᱦᱮᱸ, ᱟᱯᱮ ᱥᱮᱫ ᱵᱟᱝ ᱦᱤᱡᱩᱜ ᱠᱟᱱᱟ, ᱟᱞᱮᱭᱟᱜ ᱥᱳᱥᱟᱞ ᱢᱤᱰᱤᱭᱟ ᱤᱭᱟᱹ ᱛᱮᱜᱮ, ᱟᱫᱚ ᱦᱟᱸᱜ ᱤᱧ ᱦᱚᱸ ᱥᱳᱥᱟᱞ ᱢᱤᱰᱤᱭᱟ ᱨᱮᱧ ᱠᱟᱹᱢᱤ ᱛᱮ ᱤᱧ ᱦᱚᱸᱠᱚ ᱯᱷᱳᱱ ᱵᱟᱲᱟᱧᱟ, "ᱫᱟᱫᱟ, ᱟᱯᱮ ᱥᱮᱫ ᱨᱮ ᱦᱮᱱᱟᱜ ᱠᱚᱣᱟ ᱱᱚᱝᱠᱟ ᱯᱟᱨᱴᱤ ᱠᱚ ᱢᱟᱞᱫᱟ ᱵᱟᱡᱟᱨ ᱥᱮ ᱪᱤᱞᱤ ᱠᱚ ᱧᱮᱞ ᱠᱟᱜᱼᱟ?" ᱟᱫᱚ ᱚᱱᱟ ᱠᱚ ᱟᱹᱰᱤ ᱵᱷᱟᱭᱨᱟᱞᱚᱜ ᱠᱟᱱᱟ, ᱟᱫᱚ ᱱᱚᱝᱠᱟ ᱠᱚ ᱤᱭᱟᱹᱜ ᱠᱟᱱᱟ, ᱟᱫᱚ ᱩᱱᱠᱩ ᱠᱩᱞᱤ ᱠᱚᱢ ᱥᱮ ᱪᱮᱫ ᱠᱚ ᱩᱱᱠᱩᱣᱟᱜ ᱢᱚᱱ ᱨᱮ ᱪᱮᱫᱟᱜ ᱠᱚ ᱱᱚᱝᱠᱟ ᱚᱱᱟ ᱵᱟᱨᱦᱮ ᱨᱮᱫᱚ ᱠᱚ ᱨᱤᱦᱟᱨᱥᱟᱞᱚᱜ ᱠᱟᱱᱟ? ᱦᱮᱸ, ᱚᱠᱟ ᱨᱮᱞᱮ ᱨᱤᱦᱟᱨᱥᱟᱞᱚᱜ ᱛᱟᱞᱮ? ᱟᱞᱮ ᱫᱚ ᱩᱫᱩᱜ ᱜᱮᱛᱚ ᱦᱚᱲ ᱥᱟᱢᱟᱝ ᱨᱮ᱾ ᱩᱱᱠᱩᱣᱟᱜ ᱢᱮᱱ ᱫᱚᱠᱚ ᱢᱮᱱᱫᱟ ᱱᱚᱰᱮ ᱠᱚ ᱨᱤᱦᱟᱨᱥᱟᱞᱚᱜ ᱠᱟᱱᱟ, ᱱᱚᱣᱟ ᱵᱟᱨᱦᱮ ᱨᱮ ᱩᱫᱩᱜ ᱠᱚ ᱴᱷᱤᱠ ᱜᱮᱭᱟ, ᱱᱚᱣᱟ ᱥᱴᱮᱡᱽ ᱨᱮ ᱠᱚ ᱠᱚᱨᱟᱣᱟ᱾ ᱥᱴᱮᱡᱽ ᱨᱮ ᱢᱟᱱᱟᱣ ᱠᱟᱹᱱᱟᱹᱧ, ᱚᱲᱟᱜ ᱵᱷᱤᱛᱨᱤ ᱨᱮᱫᱚ ᱵᱟᱝ, ᱦᱚᱲ ᱴᱷᱮᱡ ᱛᱚ ᱧᱮᱞ ᱦᱚᱪᱚ ᱦᱩᱭᱩᱜ ᱛᱤᱧᱟᱹ᱾ ᱤᱧ ᱡᱟᱥᱴ ᱱᱚᱰᱮ ᱪᱮᱫ ᱤᱧ ᱠᱟᱹᱢᱤᱭᱮᱫᱟ, ᱚᱸᱰᱮ ᱚᱱᱟ ᱠᱟᱹᱢᱤ ᱦᱩᱭᱩᱜ ᱛᱤᱧᱟᱹ᱾ ᱛᱚ ᱱᱚᱰᱮ ᱫᱚ ᱤᱧ ᱡᱟᱦᱟᱸᱧ ᱯᱨᱳᱜᱨᱟᱢᱟ, ᱤᱧ ᱯᱨᱳᱜᱨᱟᱢᱮᱫ ᱠᱟᱱᱟ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱚᱱᱟ ᱠᱷᱚᱱ ᱦᱚᱸ ᱦᱟᱱᱛᱮ ᱥᱟᱺᱜᱤᱧ ᱛᱮᱜᱮ, ᱥᱟᱺᱜᱤᱧ ᱛᱮᱜᱮ᱾ ᱢᱟᱞᱫᱟ ᱨᱮᱫᱚ ᱟᱞᱮᱭᱟᱜ ᱯᱨᱳᱜᱨᱟᱢ ᱫᱚ ᱟᱹᱰᱤ ᱠᱚᱢᱟᱣ ᱜᱮᱭᱟ᱾ ᱟᱨ ᱢᱟᱞᱫᱟ ᱨᱮ ᱡᱮᱛᱱᱟ ᱯᱨᱳᱜᱨᱟᱢ ᱢᱮᱱᱟᱜᱼᱟ, ᱟᱞᱮ ᱱᱚᱣᱟ ᱢᱟᱞᱫᱟ ᱨᱮᱭᱟᱜ ᱯᱨᱳᱜᱨᱟᱢ ᱵᱷᱚᱨᱥᱟ ᱛᱮᱫᱚ ᱟᱞᱮ ᱯᱟᱨᱴᱤ ᱵᱟᱞᱮ ᱵᱮᱨᱮᱫ ᱠᱟᱫᱟ᱾ ᱢᱟᱞᱫᱟ ᱨᱮ ᱟᱞᱮ ᱡᱚᱢ ᱚᱠᱟᱴᱟᱜ ᱞᱮ ᱠᱷᱚᱨᱪᱟᱭᱮᱫᱟ ᱥᱮ ᱵᱟᱝ, ᱚᱱᱟ ᱦᱚᱸ ᱵᱟᱝ ᱨᱟᱠᱟᱵᱚᱜ ᱛᱟᱞᱮᱭᱟ᱾ ᱚᱱᱟ ᱞᱮᱠᱟ ᱛᱮᱜᱮ ᱟᱹᱞᱤᱧ ᱫᱚᱞᱤᱧ ᱥᱮᱴᱮᱨ ᱠᱟᱱᱟ ᱱᱤᱭᱟᱹ ᱟᱯᱮ ᱠᱚᱴᱷᱮᱱ, ᱢᱟᱱᱮ ᱡᱚᱛᱚ ᱴᱷᱮᱱ ᱜᱮ ᱪᱟᱞᱟᱜ ᱠᱟᱱᱟ᱾ ᱞᱟᱦᱟ ᱛᱮᱫᱚ ᱱᱚᱝᱠᱟ ᱵᱟᱝ ᱧᱮᱞᱚᱜ ᱠᱟᱱ ᱛᱟᱦᱮᱱᱟ ᱛᱚ, ᱟᱫᱚ ᱱᱤᱭᱟᱹ ᱵᱟᱨ ᱜᱮ ᱦᱮᱡ ᱦᱩᱭ, ᱢᱟᱱᱮ ᱧᱮᱞᱚᱜ ᱠᱟᱱᱟ ᱱᱚᱝᱠᱟ ᱥᱳᱥᱟᱞ ᱢᱤᱰᱤᱭᱟ ᱨᱮᱠᱚ ᱞᱳᱰ ᱮᱫᱟ᱾ ᱵᱟᱝ, ᱵᱟᱝ, ᱟᱞᱮ ᱜᱮᱞᱮ ᱟᱲᱟᱜ ᱮᱫᱟ᱾ ᱦᱮᱸ, ᱦᱮᱸ᱾ ᱠᱷᱩᱫ ᱟᱞᱮ ᱜᱮᱞᱮ ᱟᱲᱟᱜ ᱮᱫᱟ ᱱᱚᱣᱟ᱾ ᱠᱟᱨᱚᱱ ᱫᱚ ᱦᱚᱲ ᱡᱩᱫᱤ ᱠᱚ ᱚᱵᱡᱮᱠᱥᱚᱱ ᱠᱷᱟᱡ, ᱤᱧ ᱛᱚ ᱟᱨ ᱡᱟᱛᱨᱟ ᱚᱲᱟᱜ ᱵᱷᱤᱛᱨᱤ ᱫᱚ ᱵᱟᱹᱧ ᱡᱟᱛᱨᱟᱭᱟ᱾ ᱦᱚᱲ ᱥᱟᱢᱟᱝ ᱨᱮᱜᱮ ᱡᱟᱛᱨᱟ ᱦᱩᱭᱩᱜ ᱛᱤᱧᱟ᱾ ᱚᱠᱟ ᱫᱚ ᱯᱷᱨᱤ ᱯᱮᱱᱰᱮᱞ ᱨᱮ ᱡᱟᱛᱨᱟ ᱦᱩᱭᱩᱜ ᱛᱤᱧᱟ, ᱚᱠᱟ ᱫᱚ ᱴᱤᱠᱤᱴ ᱯᱮᱱᱰᱮᱞ ᱨᱮ ᱡᱟᱛᱨᱟ ᱦᱩᱭᱩᱜ ᱛᱤᱧᱟ᱾ ᱦᱟᱡᱟᱨ ᱦᱟᱡᱟᱨ ᱫᱚᱨᱥᱚᱠ ᱥᱟᱢᱟᱝ ᱨᱮ᱾ ᱱᱚᱰᱮ ᱦᱚᱸ ᱯᱟᱸᱪ ᱪᱷᱚ ᱡᱚᱱ, ᱥᱟᱛ ᱡᱚᱱ, ᱟᱴ ᱡᱚᱱ, 20 ᱡᱚᱱ, 100 ᱡᱚᱱ ᱠᱚ ᱧᱮᱞᱮᱫ ᱞᱮᱭᱟ᱾ ᱚᱱᱟ ᱦᱟᱡᱟᱨ ᱦᱟᱡᱟᱨ ᱫᱚᱨᱥᱚᱠ ᱥᱟᱢᱟᱝ ᱨᱮ᱾ ᱦᱮᱸ, ᱚᱱᱟ ᱜᱮᱠᱚ ᱢᱮᱱᱫᱟ, ᱱᱩᱠᱩ ᱫᱚ ᱵᱟᱨᱦᱮ ᱨᱮ ᱠᱚ, ᱚᱸᱰᱮ ᱫᱚ ᱠᱚ ᱵᱤᱡᱽᱱᱮᱥ ᱠᱟᱱ ᱛᱟᱠᱚ, ᱴᱷᱤᱠ ᱜᱮᱭᱟ, ᱚᱸᱰᱮᱱᱟᱜ ᱠᱟᱛᱷᱟ ᱫᱚ᱾ ᱦᱮᱸ᱾ ᱡᱮ ᱦᱟᱸᱜ ᱱᱚᱰᱮ ᱵᱟᱨᱦᱮ ᱨᱮᱠᱚ ᱨᱮᱥᱟᱜ ᱞᱮᱱᱟ, ᱚᱠᱚᱭ ᱫᱚ ᱦᱟᱸᱜ ᱵᱟᱥᱟᱜ ᱠᱟᱱᱟ, ᱠᱩᱲᱤ ᱜᱤᱫᱽᱨᱟᱹ ᱠᱚᱠᱚ ᱦᱮᱡ ᱟᱠᱟᱱᱟ, ᱚᱠᱚᱭ ᱫᱚ ᱛᱤᱱᱟᱹᱜ ᱫᱤᱱ ᱪᱚ ᱠᱟᱹᱢᱤᱭᱟ, ᱦᱮᱸ᱾ ᱚᱠᱚᱭ ᱫᱚ ᱵᱟᱠᱚ ᱴᱤᱠᱟᱹᱜᱼᱟ, ᱚᱠᱚᱭ ᱫᱚᱠᱚ ᱴᱤᱠᱟᱹᱜᱼᱟ, ᱴᱤᱠᱟᱹᱜ ᱠᱚᱢᱟ ᱴᱷᱤᱠ ᱜᱮᱭᱟ, ᱠᱟᱹᱢᱤ ᱫᱟᱠᱚ᱾ ᱦᱮᱸ᱾ ᱚᱠᱚᱭ ᱠᱚ ᱵᱟᱠᱚ ᱴᱤᱠᱟᱹᱜᱼᱟ, ᱚᱠᱚᱭ ᱠᱚ ᱵᱟᱯᱞᱟ ᱠᱚᱣᱟ ᱠᱚ, ᱪᱤᱠᱟ ᱠᱚᱣᱟ, ᱚᱱᱟ ᱠᱚᱨᱮ ᱮᱯᱷᱮᱠᱴ ᱞᱟᱜᱟᱣ ᱫᱟᱲᱮᱭᱟᱜᱼᱟ᱾ ᱵᱟᱝ, ᱚᱱᱟ ᱫᱚ ᱞᱟᱦᱟ ᱨᱮᱜᱮ ᱠᱩᱲᱤ ᱜᱤᱫᱽᱨᱟᱹ ᱪᱤᱱᱛᱟᱹ ᱦᱩᱭᱩᱜᱼᱟ ᱛᱚ᱾ ᱮᱯᱷᱮᱠᱴ ᱫᱚ ᱵᱟᱝ ᱞᱟᱜᱟᱜᱼᱟ ᱱᱚᱣᱟ ᱫᱚ᱾ ᱟᱵᱚ, ᱤᱧ ᱢᱤᱫᱴᱮᱡ ᱠᱟᱛᱷᱟᱧ ᱢᱮᱱᱟ, ᱛᱟᱦᱞᱮ ᱟᱵᱚ ᱟᱢ ᱞᱟᱹᱭ ᱢᱮ ᱦᱟᱸᱜ, ᱩᱱᱠᱩᱣᱟᱜ ᱚᱵᱡᱮᱠᱥᱚᱱ ᱨᱮ ᱵᱚᱞᱮ ᱮᱯᱷᱮᱠᱴ ᱞᱟᱜᱟᱜᱼᱟ᱾ ᱟᱫᱚ ᱚᱱᱟ ᱫᱚ ᱟᱢᱟᱜ ᱦᱩᱫᱤᱥ ᱨᱮ ᱵᱟᱝ, ᱵᱟᱝ, ᱚᱠᱚᱭ ᱡᱟᱦᱟᱸᱭ ᱡᱩᱫᱤ ᱢᱮᱱ ᱠᱷᱟᱡ ᱮᱯᱷᱮᱠᱴ ᱞᱟᱜᱟᱜᱼᱟ, ᱛᱟᱦᱞᱮ ᱢᱤᱫᱴᱮᱡ ᱠᱩᱲᱤ ᱜᱤᱫᱽᱨᱟᱹ ᱟᱡ ᱜᱚᱜᱚ ᱵᱟᱵᱟ ᱴᱷᱮᱡ ᱠᱷᱚᱡ ᱜᱚᱞᱯᱚ ᱠᱟᱛᱮᱧ ᱟᱹᱜᱩ ᱤᱫᱤ ᱠᱟᱱᱟ, ᱜᱚᱜᱚ ᱵᱟᱵᱟ ᱞᱟᱦᱟ ᱨᱮᱠᱚ ᱜᱩᱱᱟᱹᱱᱚᱜ ᱠᱟᱱᱟ᱾ ᱛᱚᱵᱮ ᱟᱵᱚ ᱪᱮᱫ ᱵᱚᱱ ᱢᱚᱱᱮᱭᱮᱫᱟ, ᱟᱞᱮᱭᱟᱜ, ᱢᱟᱱᱮ, ᱟᱞᱮ ᱡᱟᱦᱟᱸ ᱡᱟᱛᱨᱟ ᱡᱚᱜᱚᱛ ᱨᱮ ᱢᱮᱱᱟᱜ ᱞᱮᱭᱟ, ᱟᱞᱮ ᱫᱚ ᱪᱮᱠᱟ ᱵᱟᱹᱲᱤᱡ ᱜᱮᱭᱟᱞᱮ, ᱮᱯᱷᱮᱠᱴ ᱞᱟᱜᱟᱜᱼᱟ ᱟᱞᱮ ᱪᱮᱛᱟᱱ ᱛᱮ? ᱵᱟᱹᱲᱤᱡ ᱜᱮᱭᱟᱞᱮ᱾ ᱤᱧ ᱱᱚᱣᱟ ᱥᱟᱱᱟᱢ ᱦᱚᱲ ᱴᱷᱮᱱ ᱨᱚᱲ ᱥᱟᱱᱟᱧᱟ ᱡᱮ ᱟᱞᱮᱨᱮᱱ ᱛᱮᱦᱤᱧ ᱠᱩᱲᱤ ᱠᱚᱲᱟ ᱤᱧ ᱴᱷᱮᱱ ᱢᱮᱱᱟᱜ ᱠᱚᱣᱟ ᱛᱮᱦᱤᱧ, ᱤᱧ ᱴᱷᱮᱱ ᱢᱮᱱᱟᱜ ᱠᱚᱣᱟ ᱛᱮᱦᱤᱧ, ᱡᱩᱫᱤ ᱢᱤᱫᱴᱮᱡ ᱢᱮᱞᱟ ᱴᱟᱺᱰᱤ ᱟᱞᱮ ᱡᱟᱛᱨᱟ ᱞᱮ ᱪᱟᱞᱟᱜᱼᱟ, ᱤᱧ ᱨᱮᱱ ᱠᱩᱲᱤ ᱜᱤᱫᱽᱨᱟᱹ ᱚᱱᱛᱚᱛᱚ ᱤᱧ ᱴᱷᱮᱱ ᱤᱧᱟᱹᱜ ᱟᱭᱚᱛᱛᱚ ᱨᱮᱠᱚ ᱛᱟᱦᱮᱱᱟ ᱜᱚᱴᱟ ᱧᱤᱫᱟᱹ᱾ ᱛᱚ ᱡᱟᱦᱟᱸᱭ ᱨᱮᱱ ᱢᱤᱥᱨᱟ ᱥᱮ ᱡᱟᱦᱟᱸᱭ ᱨᱮᱱ ᱦᱚᱯᱚᱱ ᱮᱨᱟ ᱛᱮ ᱪᱟᱞᱟᱣ ᱠᱟᱱᱟ ᱡᱟᱛᱨᱟ ᱧᱮᱞ, ᱟᱵᱚ ᱵᱚᱱ ᱠᱚᱱᱯᱷᱟᱨᱢᱚᱜ ᱠᱟᱱᱟ ᱜᱚᱴᱟ ᱧᱤᱫᱟᱹ ᱡᱟᱛᱨᱟ ᱧᱮᱞ ᱫᱟ᱾ ᱤᱧ ᱱᱚᱣᱟ ᱡᱤᱱᱤᱥ ᱜᱤᱧ ᱢᱮᱱᱟ, ᱛᱚ ᱡᱟᱛᱨᱟ ᱦᱚᱲ ᱢᱟᱱᱮ ᱱᱤᱱᱟᱹᱜ ᱱᱚᱝᱨᱟ ᱪᱮᱫᱟᱜ ᱠᱚ ᱪᱤᱱᱛᱟᱹᱭᱟ? ᱟᱞᱮ ᱫᱚ ᱱᱚᱰᱮ ᱯᱚᱭᱥᱟ ᱤᱱᱠᱟᱢ ᱞᱮ ᱦᱮᱡ ᱠᱟᱱᱟ᱾ ᱦᱚᱲᱟᱜ ᱚᱱᱟ ᱫᱚ ᱢᱚᱱᱮ ᱨᱮᱱᱟᱜ ᱛᱷᱚᱲᱟ ᱠᱷᱩᱸᱛ ᱢᱮᱱᱟᱜᱼᱟ᱾ ᱦᱚᱲ ᱚᱠᱚᱭ ᱵᱟᱠᱚ ᱵᱟᱰᱟᱭᱟ, ᱟᱭᱢᱟ ᱦᱚᱲ ᱜᱮ ᱡᱟᱛᱨᱟ ᱪᱮᱫ ᱠᱟᱱᱟ᱾ ᱟᱞᱮ ᱫᱚ ᱱᱚᱜᱼᱚᱭ ᱥᱳᱥᱟᱞ ᱢᱤᱰᱤᱭᱟ ᱛᱮᱧ ᱦᱮᱡ ᱠᱟᱛᱮᱧ ᱵᱟᱰᱟᱭ ᱦᱚᱪᱚᱭᱮᱫ ᱠᱚᱣᱟ ᱡᱟᱦᱟᱸᱭ, ᱟᱞᱮ ᱫᱚ ᱟᱞᱮ ᱥᱴᱮᱡᱽ ᱨᱮ ᱚᱸᱰᱮ ᱢᱤᱫᱴᱮᱡ ᱠᱩᱲᱤ, ᱟᱞᱮ ᱡᱮ ᱡᱟᱦᱟᱸ ᱞᱮ ᱩᱫᱩᱜᱟ ᱥᱴᱮᱡᱽ ᱨᱮ, ᱛᱤᱱᱟᱹᱜ ᱦᱚᱲᱟᱜ ᱯᱟᱣᱟᱨ ᱢᱮᱱᱟᱜᱼᱟ ᱡᱮ ᱥᱴᱮᱡᱽ ᱨᱮ ᱢᱤᱫᱴᱮᱡ ᱠᱚᱴᱞᱮᱥ ᱥᱟᱵ ᱠᱟᱛᱮ ᱨᱚᱲ ᱫᱟᱲᱮᱭᱟᱜᱼᱟ? ᱛᱤᱱᱟᱹᱜ ᱦᱚᱲᱟᱜ ᱯᱟᱣᱟᱨ ᱢᱮᱱᱟᱜᱼᱟ? ᱵᱟᱹᱱᱩᱜ ᱛᱟᱠᱚᱣᱟ᱾ ᱛᱚ ᱤᱧ ᱱᱤᱭᱟᱹᱧ ᱢᱮᱱ ᱫᱟᱲᱮᱭᱟᱜᱼᱟ᱾ ᱦᱳᱭ, ᱱᱚᱝᱠᱟ ᱜᱮ ᱦᱟᱸᱜ ᱧᱮᱞᱚᱜ ᱠᱟᱱᱟ ᱥᱳᱥᱟᱞ ᱢᱤᱰᱤᱭᱟ ᱠᱚᱨᱮ ᱠᱟᱹᱴᱤᱡ ᱠᱟᱹᱴᱤᱡ, ᱟᱭᱢᱟ ᱟᱯᱮ, ᱟᱢᱟᱜ ᱢᱚᱛᱚᱡ ᱫᱚ ᱵᱟᱝ, ᱱᱚᱣᱟ ᱡᱟᱛᱨᱟ ᱦᱟᱸᱜ ᱱᱤᱭᱟᱹ ᱵᱟᱨ ᱜᱮ, ᱞᱟᱦᱟ ᱫᱚ ᱚᱱᱠᱟ ᱫᱚ ᱵᱟᱝ ᱧᱮᱞᱚᱜ ᱠᱟᱱ ᱛᱟᱦᱮᱱᱟ, ᱠᱟᱹᱴᱤᱡ ᱠᱟᱹᱴᱤᱡ ᱟᱝᱨᱚᱵ ᱯᱷᱤᱞᱴᱩ ᱦᱚᱨᱚᱜ ᱠᱟᱛᱮ ᱠᱚ ᱮᱱᱮᱡᱚᱜ ᱠᱟᱱᱟ᱾ ᱩᱱᱠᱩᱣᱟᱜ ᱥᱚᱢᱟᱡᱽ ᱥᱮᱫ ᱠᱷᱚᱱ ᱱᱚᱣᱟ ᱦᱟᱸᱜ ᱫᱟᱹᱵᱤ ᱠᱚ ᱫᱚᱦᱚᱭᱮᱫᱟ ᱡᱮ ᱱᱚᱝᱠᱟ ᱫᱚ ᱪᱮᱫᱟᱜ ᱠᱚ ᱮᱱᱮᱡᱚᱜ ᱠᱟᱱᱟ, ᱥᱳᱥᱟᱞ ᱢᱤᱰᱤᱭᱟ ᱨᱮ ᱪᱮᱫᱟᱜ ᱠᱚ ᱟᱲᱟᱜ ᱮᱫᱟ, ᱡᱮᱦᱮᱛᱩ ᱩᱱᱠᱩᱣᱟᱜ ᱰᱨᱮᱥ ᱦᱚᱸ ᱦᱩᱭ ᱫᱟᱲᱮᱭᱟᱜᱼᱟ, ᱚᱠᱚᱭ ᱫᱚ ᱜᱟᱢᱪᱷᱟ ᱢᱟᱪᱷᱟ ᱛᱮ, ᱚᱠᱚᱭ ᱠᱚ ᱦᱟᱸᱜ ᱠᱩᱲᱤ ᱠᱚ ᱧᱮᱞᱚᱜ ᱠᱟᱱᱟ ᱜᱟᱹᱧᱡᱤ ᱦᱚᱨᱚᱜ ᱠᱟᱛᱮ ᱦᱚᱸᱠᱚ ᱮᱱᱮᱡᱚᱜ ᱠᱟᱱᱟ, ᱢᱟᱱᱮ ᱠᱟᱹᱴᱤᱡ ᱠᱟᱹᱴᱤᱡ ᱤᱭᱟᱹ ᱦᱚᱨᱚᱜ ᱠᱟᱛᱮ᱾ ᱟᱨ ᱡᱮᱦᱮᱛᱩ ᱚᱱᱟ ᱠᱚ ᱨᱮᱥᱟᱞᱚᱜ ᱠᱟᱱᱟ ᱟᱨ ᱦᱚᱨ ᱛᱮ ᱪᱟᱞᱟᱜ ᱦᱚᱲ ᱦᱚᱸ ᱱᱚᱝᱠᱟ ᱠᱚ ᱧᱮᱞᱮᱫ ᱠᱚᱣᱟ, ᱚᱱᱟ ᱜᱮᱠᱚ ᱞᱟᱹᱭ, ᱚᱱᱟ ᱚᱵᱡᱮᱠᱥᱚᱱ ᱫᱚ᱾ ᱯᱷᱟᱸᱠᱟ ᱨᱮᱫᱚ ᱪᱮᱫᱟᱜ? ᱟᱪᱪᱷᱟ, ᱡᱩᱫᱤ ᱠᱚ ᱨᱮᱥᱟᱞᱚᱜᱼᱟ᱾ ᱟᱪᱪᱷᱟ, ᱤᱧ ᱦᱟᱸᱜ ᱱᱚᱣᱟ ᱠᱟᱛᱷᱟ ᱨᱚᱲ ᱥᱟᱱᱟᱧ ᱠᱟᱱᱟ᱾ ᱟᱞᱮᱭᱟᱜ ᱚᱵᱡᱮᱠᱥᱚᱱ ᱦᱩᱭᱩᱜ ᱠᱟᱱᱟ, ᱟᱞᱮ ᱞᱮ ᱡᱟᱛᱨᱟᱭᱮᱫ ᱛᱮ ᱦᱟᱯ ᱯᱮᱱᱴ ᱠᱚ, ᱜᱮᱢ ᱯᱮᱱᱴ ᱠᱚ ᱦᱚᱨᱚᱜ ᱠᱟᱫᱟ ᱠᱩᱲᱤ ᱜᱤᱫᱽᱨᱟᱹ, ᱜᱟᱹᱧᱡᱤ ᱠᱚ ᱦᱚᱨᱚᱜ ᱠᱟᱫᱟ᱾ ᱦᱮᱸ, ᱜᱮᱢ ᱯᱮᱱᱴ ᱠᱚ ᱦᱚᱨᱚᱜ ᱠᱟᱫᱟ, ᱜᱟᱹᱧᱡᱤ ᱠᱚ ᱦᱚᱨᱚᱜ ᱠᱟᱫᱟ᱾ ᱚᱱᱟ ᱞᱟᱦᱟ ᱨᱮ ᱟᱞᱮ ᱞᱮ ᱢᱮᱱᱟ, ᱦᱟᱡᱟᱨ ᱦᱟᱡᱟᱨ ᱫᱚᱨᱥᱚᱠ ᱥᱟᱢᱟᱝ ᱨᱮ ᱡᱩᱫᱤ ᱠᱩᱲᱤ ᱜᱤᱫᱽᱨᱟᱹ ᱜᱮᱢ ᱯᱮᱱᱴ ᱦᱚᱨᱚᱜ ᱠᱟᱛᱮ ᱯᱷᱩᱴᱵᱚᱞ ᱵᱟᱠᱚ ᱜᱟᱛᱮᱜ᱾ ᱟᱞᱮ ᱚᱱᱟ ᱞᱟᱦᱟ ᱨᱮᱞᱮ ᱢᱮᱱᱟ ᱡᱮ ᱡᱟᱦᱟᱸ ᱡᱷᱟᱲᱠᱷᱚᱸᱰ ᱠᱷᱚᱱ ᱮᱛᱚᱦᱚᱵ ᱠᱟᱛᱮ ᱵᱟᱝᱜᱟᱞ ᱨᱮ, ᱵᱤᱦᱟᱨ ᱨᱮ, ᱟᱥᱟᱢ ᱨᱮ, ᱱᱮᱯᱟᱞ ᱨᱮ, ᱥᱮ ᱡᱟᱦᱟᱸ ᱡᱟᱭᱜᱟ ᱨᱮᱜᱮ ᱡᱮ ᱜᱮᱢ ᱯᱮᱱᱴ ᱦᱚᱨᱚᱜ ᱠᱟᱛᱮ ᱡᱩᱫᱤ ᱠᱩᱲᱤ ᱜᱤᱫᱽᱨᱟᱹ ᱯᱷᱩᱴᱵᱚᱞ ᱠᱚ ᱜᱟᱛᱮᱜ, ᱯᱷᱩᱴᱵᱚᱞ ᱠᱚ ᱜᱟᱛᱮᱜ ᱠᱟᱱᱟ, ᱩᱱᱠᱩ ᱠᱩᱲᱤ ᱜᱤᱫᱽᱨᱟᱹ ᱥᱚᱱᱢᱟᱱ ᱵᱟᱹᱱᱩᱜ ᱛᱟᱠᱚᱣᱟ? ᱛᱤᱦᱤᱧ ᱟᱞᱮᱨᱮᱱ ᱡᱟᱛᱨᱟ ᱠᱩᱲᱤ ᱜᱤᱫᱽᱨᱟᱹ ᱥᱚᱱᱢᱟᱱ ᱠᱚ ᱥᱮᱸᱫᱽᱨᱟ ᱠᱟᱱᱟ, ᱥᱟᱱᱛᱟᱞ ᱥᱮ ᱡᱟᱦᱟᱸᱭ ᱜᱮ, ᱤᱧ ᱢᱮᱱᱟ, ᱥᱮ ᱥᱚᱢᱟᱡᱽ ᱠᱷᱚᱱ ᱡᱩᱫᱤ ᱠᱚ ᱢᱮᱱᱮᱫ ᱠᱷᱟᱱ, ᱦᱮᱸ, ᱛᱟᱦᱚᱞᱮ ᱠᱩᱲᱤ ᱜᱤᱫᱽᱨᱟᱹ ᱯᱷᱩᱴᱵᱚᱞ ᱪᱮᱫᱟᱜ ᱵᱚᱱ ᱜᱟᱛᱮ ᱦᱚᱪᱚ ᱠᱚᱣᱟ ᱜᱮᱢ ᱯᱮᱱᱴ ᱦᱚᱨᱚᱜ ᱠᱟᱛᱮ? ᱥᱮᱢ ᱥᱮᱢ ᱰᱨᱮᱥ᱾ ᱵᱟᱝ ᱦᱟᱸᱜ, ᱩᱱᱠᱩ ᱠᱩᱲᱤ ᱜᱤᱫᱽᱨᱟᱹ ᱫᱚ ᱥᱟᱵ ᱠᱟᱜ ᱢᱮ ᱚᱱᱟ ᱫᱚ ᱢᱤᱫᱴᱮᱱ ᱰᱨᱮᱥ ᱠᱟᱱᱟ, ᱯᱷᱩᱴᱵᱚᱞ ᱜᱟᱛᱮᱜ ᱨᱮᱭᱟᱜ ᱰᱨᱮᱥ ᱠᱟᱱᱟ᱾ ᱢᱮᱱᱠᱷᱟᱱ ᱱᱚᱰᱮ ᱦᱚᱸᱠᱚ ᱢᱮᱱᱫᱟ, ᱟᱫᱚ ᱟᱞᱮ, ᱛᱟᱦᱞᱮ ᱤᱧ ᱱᱚᱣᱟᱧ ᱢᱮᱱ ᱦᱚᱪᱚᱭᱮᱫᱟ, ᱥᱚᱢᱟᱡᱽ ᱪᱮᱫ ᱮ ᱢᱮᱱᱮᱫ ᱠᱟᱱᱟ? ᱟᱞᱮ ᱱᱚᱰᱮ ᱫᱟᱢᱤ ᱫᱟᱢᱤ ᱠᱤᱪᱨᱤᱡ ᱠᱷᱟᱹᱰᱩᱣᱟᱹᱜ ᱦᱚᱨᱚᱜ ᱠᱟᱛᱮ ᱟᱞᱮ ᱞᱮ ᱮᱱᱮᱡ ᱥᱮᱨᱮᱧ ᱦᱚᱪᱚ ᱠᱚᱣᱟ ᱱᱚᱰᱮ, ᱜᱟᱨᱫᱟ ᱜᱩᱨᱫᱟᱹ ᱠᱚ ᱮᱱᱮᱡᱚᱜ ᱠᱟᱱᱟ, ᱦᱮᱸ, ᱜᱟᱨᱫᱟ ᱜᱩᱨᱫᱟᱹ ᱠᱚ ᱮᱱᱮᱡᱚᱜ ᱠᱟᱱᱟ, ᱡᱮ ᱥᱚᱵ ᱥᱚᱢᱚᱭ ᱫᱷᱩᱲᱤᱜ ᱠᱟᱱ ᱛᱟᱠᱚᱣᱟ ᱠᱤᱪᱨᱤᱡ ᱠᱚ, ᱦᱮᱸ, ᱥᱚᱵ ᱥᱚᱢᱚᱭ ᱫᱷᱩᱲᱤᱜ ᱠᱟᱱᱟ᱾ ᱦᱳᱭ ᱦᱟᱸᱜ, ᱚᱱᱟᱜᱮ ᱠᱟᱛᱷᱟ ᱫᱚ, ᱡᱮ ᱚᱱᱮ ᱯᱷᱟᱸᱠᱟ ᱨᱮᱠᱚ ᱮᱱᱮᱡᱚᱜ ᱠᱟᱱᱟ, ᱦᱚᱲ ᱠᱚ ᱧᱮᱞᱮᱫ ᱠᱚᱣᱟ, ᱢᱟᱱᱮ ᱦᱚᱲ ᱠᱚ ᱧᱮᱞᱮᱫ ᱠᱚᱜᱮ, ᱚᱱᱟᱜᱮ ᱯᱨᱚᱵᱞᱮᱢ ᱫᱚᱠᱚ ᱵᱩᱡᱷᱟᱹᱣ ᱦᱚᱲ ᱢᱟᱠᱚ ᱧᱮᱧᱮᱞ ᱜᱮ ᱫᱟᱫᱟ, ᱦᱚᱲ ᱢᱟᱠᱚ ᱧᱮᱧᱮᱞ, ᱦᱚᱲ ᱫᱚ ᱚᱠᱟ ᱨᱮ ᱵᱟᱠᱚ ᱧᱮᱞᱟ? ᱟᱢ ᱯᱷᱩᱴᱵᱚᱞ ᱮᱢ ᱜᱟᱛᱮᱜᱼᱟ, ᱚᱸᱰᱮ ᱦᱚᱲ ᱠᱚ ᱧᱮᱞᱟ, ᱟᱢ ᱡᱟᱛᱨᱟᱢ ᱪᱟᱞᱟᱜᱼᱟ, ᱚᱸᱰᱮ ᱦᱚᱲ ᱠᱚ ᱧᱮᱞᱟ, ᱦᱚᱲ ᱢᱟᱠᱚ ᱧᱮᱧᱮᱞ ᱜᱮᱛᱚ᱾ ᱵᱟᱝ, ᱩᱱᱠᱩ ᱫᱚᱠᱚ ᱢᱮᱱᱫᱟ ᱨᱮᱥᱟᱞ ᱴᱷᱮᱡ ᱫᱚ ᱪᱮᱫᱟᱜ? ᱨᱮᱥᱟᱞ ᱴᱷᱮᱡ ᱫᱚ ᱪᱮᱫᱟᱜ ᱧᱮᱞ ᱢᱮ? ᱟᱢ ᱯᱨᱳᱜᱨᱟᱢ ᱨᱮ ᱪᱟᱞᱟᱜ ᱢᱮ, ᱚᱸᱰᱮ ᱢᱟ ᱴᱷᱤᱠ ᱜᱮᱭᱟ, ᱚᱸᱰᱮ ᱫᱚ ᱰᱨᱮᱥ ᱯᱷᱨᱮᱥ ᱠᱟᱛᱮ ᱮᱢ ᱩᱫᱩᱜᱟ ᱥᱮ᱾ ᱨᱮᱥᱟᱞ ᱟᱨ ᱯᱨᱳᱜᱨᱟᱢ ᱫᱚ ᱪᱮᱫ ᱠᱟᱱᱟ ᱯᱷᱟᱨᱟᱠ? ᱦᱳᱭ, ᱱᱚᱸᱰᱮᱱᱟᱜ ᱫᱚ ᱚᱱᱟ ᱰᱨᱮᱥ ᱵᱟᱹᱱᱩᱜ ᱛᱟᱠᱚᱣᱟ, ᱚᱱᱟ ᱠᱟᱹᱴᱤᱡ ᱠᱟᱹᱴᱤᱡ ᱰᱨᱮᱥ ᱦᱚᱨᱚᱜ ᱠᱟᱛᱮ ᱚᱱᱟ ᱠᱚ ᱮᱱᱮᱡᱚᱜ ᱠᱟᱱ᱾ ᱡᱮᱦᱮᱛᱩ ᱟᱢᱟᱜ ᱢᱚᱛᱚᱡ ᱫᱚ ᱵᱟᱝ, ᱟᱭᱢᱟ ᱰᱷᱮᱨ ᱦᱟᱸᱜ ᱱᱚᱝᱠᱟ ᱜᱮ᱾ ᱵᱟᱝ, ᱤᱧ ᱚᱱᱟᱜᱤᱧ ᱢᱮᱱᱫᱟ, ᱤᱧ ᱡᱟᱛᱨᱟ, ᱪᱮᱫ ᱥᱟᱸᱫᱮᱥ ᱤᱧ ᱫᱚ ᱱᱤᱭᱟᱹ ᱜᱮ ᱨᱚᱲ ᱥᱟᱱᱟᱧ ᱠᱟᱱᱟ ᱤᱧ ᱫᱚ᱾ ᱠᱟᱨᱚᱱ ᱫᱚ ᱦᱟᱸᱜ ᱱᱚᱸᱰᱮ ᱫᱚ ᱥᱟᱹᱨᱤ ᱠᱟᱛᱷᱟ ᱵᱚᱞᱛᱮ ᱫᱚ ᱪᱮᱫ, ᱢᱟᱱᱮ ᱞᱟᱹᱴᱩ ᱞᱟᱹᱴᱩ ᱠᱤᱪᱨᱤᱡ ᱠᱷᱟᱹᱰᱩᱣᱟᱹᱜ ᱠᱚ ᱦᱚᱨᱚᱜ ᱮᱫ ᱠᱷᱟᱱ ᱚᱱᱟ ᱫᱷᱩᱲᱤ ᱠᱟᱱᱟ ᱫᱤᱱᱟᱹᱢ ᱫᱤᱱᱟᱹᱢ ᱢᱤᱫ ᱨᱚᱠᱚᱢ ᱫᱷᱩᱲᱤ ᱠᱟᱱᱟ᱾ ᱫᱷᱩᱲᱤ ᱠᱷᱟᱹᱛᱤᱨ ᱛᱮ ᱜᱮᱢ ᱯᱮᱱ ᱦᱚᱨᱚᱜ ᱠᱟᱛᱮ ᱜᱮ ᱠᱩᱲᱤ ᱜᱤᱫᱽᱨᱟᱹ ᱠᱚ ᱮᱱᱮᱡᱚᱜ ᱠᱟᱱᱟ ᱱᱚᱸᱰᱮ ᱫᱚ᱾ ᱦᱮᱸ, ᱮᱱᱮᱡ ᱟᱞᱮ ᱥᱮᱢᱯᱩᱞ ᱱᱚᱣᱟ ᱫᱚᱞᱮ ᱪᱮᱫ ᱟᱠᱚ ᱠᱟᱱᱟ, ᱦᱚᱭᱛᱳ ᱵᱟᱹᱡᱤ ᱦᱩᱭᱩᱜ ᱠᱟᱱᱟ, ᱦᱚᱭᱛᱳ ᱪᱮᱫ ᱦᱩᱭᱩᱜ ᱠᱟᱱᱟ᱾ ᱦᱮᱸ, ᱯᱨᱮᱠᱴᱤᱥ ᱞᱮᱱᱠᱷᱟᱱ ᱢᱤᱫᱴᱮᱡ ᱯᱨᱮᱠᱴᱤᱥ ᱫᱚ ᱟᱢ ᱜᱮᱢ ᱯᱮᱱ ᱦᱚᱨᱚᱜ ᱠᱟᱛᱮ ᱯᱨᱮᱠᱴᱤᱥ ᱦᱩᱭᱩᱜ ᱛᱟᱢᱟ᱾ ᱟᱢ ᱡᱟᱦᱟᱸ ᱞᱮᱠᱟ ᱜᱮ ᱢᱮᱱ, ᱟᱵᱚ ᱯᱷᱩᱴᱵᱚᱞ ᱠᱩᱲᱤ ᱜᱤᱫᱽᱨᱟᱹ ᱥᱮ ᱟᱵᱚ ᱯᱷᱩᱴᱵᱚᱞ ᱠᱷᱮᱞᱟᱲᱤ ᱠᱚ ᱡᱟᱦᱟᱸ ᱯᱨᱮᱠᱴᱤᱥ ᱞᱮᱱᱠᱷᱟᱱ ᱜᱮᱢ ᱯᱮᱱ ᱦᱚᱨᱚᱜ ᱠᱟᱛᱮ ᱜᱮ ᱟᱢ ᱯᱨᱮᱠᱴᱤᱥ ᱦᱩᱭᱩᱜ ᱛᱟᱢᱟ᱾ ᱦᱮᱸ, ᱚᱱᱟ ᱠᱟᱱᱟ ᱠᱟᱛᱷᱟ ᱫᱚ᱾ ᱛᱮᱦᱮᱧ ᱡᱩᱫᱤ ᱟᱵᱚ ᱵᱚᱱ ᱢᱮᱱ ᱞᱮᱠᱷᱟᱱ, ᱱᱚᱸᱰᱮ ᱢᱟ ᱱᱚᱜᱼᱚᱭ ᱯᱷᱟᱸᱠᱟ ᱱᱚᱸᱰᱮ ᱯᱷᱤᱞᱰ ᱢᱮᱱᱟᱜᱼᱟ, ᱱᱚᱸᱰᱮ ᱡᱩᱫᱤ ᱠᱩᱲᱤ ᱜᱤᱫᱽᱨᱟᱹ ᱯᱨᱮᱠᱴᱤᱥᱚᱜ ᱠᱚ ᱦᱤᱡᱩᱜᱼᱟ, ᱱᱚᱸᱰᱮ ᱫᱚ ᱥᱩᱴ ᱵᱩᱴ ᱦᱚᱨᱚᱜ ᱠᱟᱛᱮ ᱵᱟᱠᱚ ᱯᱨᱮᱠᱴᱤᱥᱚᱜᱼᱟ, ᱜᱮᱢ ᱯᱮᱱ ᱦᱚᱨᱚᱜ ᱠᱟᱛᱮ ᱠᱚ ᱯᱨᱮᱠᱴᱤᱥᱚᱜᱼᱟ᱾ ᱦᱚᱲ ᱠᱚ ᱪᱟᱞᱟᱜ ᱦᱤᱡᱩᱜ ᱠᱚ ᱧᱮᱞ ᱜᱮᱭᱟ, ᱦᱚᱭᱛᱳ ᱛᱷᱚᱲᱟ ᱜᱟᱱ ᱦᱚᱲ ᱠᱚ ᱧᱮᱞ ᱠᱮᱫᱟ᱾ ᱦᱮᱸ, ᱟᱫᱚ ᱦᱚᱲᱟᱜ ᱚᱵᱡᱮᱠᱥᱚᱱ ᱫᱚ ᱫᱟᱫᱟ ᱦᱤᱡᱩᱜ ᱜᱮᱭᱟ, ᱱᱚᱣᱟ ᱠᱚᱫᱚ ᱟᱞᱮ ᱞᱮ ᱵᱟᱲᱟᱭ ᱜᱮᱭᱟ᱾ ᱟᱢ ᱢᱚᱡᱽ ᱮᱢ ᱠᱟᱹᱢᱤ ᱨᱮᱦᱚᱸ ᱦᱚᱲ ᱚᱵᱡᱮᱠᱥᱚᱱ ᱦᱤᱡᱩᱜᱼᱟ, ᱦᱮᱸ, ᱟᱢ ᱵᱟᱹᱲᱤᱡ ᱮᱢ ᱠᱟᱹᱢᱤ ᱨᱮᱦᱚᱸ ᱦᱚᱲ ᱚᱵᱡᱮᱠᱥᱚᱱ ᱦᱤᱡᱩᱜᱼᱟ, ᱦᱩᱭᱩᱜ ᱜᱮᱭᱟ, ᱦᱚᱲᱟᱜ ᱱᱚᱝᱠᱟᱱᱟᱜ ᱢᱤᱫᱴᱮᱡ ᱚᱵᱡᱮᱠᱥᱚᱱ ᱛᱟᱦᱮᱱ ᱛᱟᱠᱚ ᱜᱮᱭᱟ ᱦᱚᱲᱟᱜ ᱫᱚ᱾ ᱢᱟᱱᱮ ᱟᱢᱟᱜ ᱢᱚᱱᱮ ᱫᱚ ᱠᱞᱤᱭᱟᱨ ᱜᱮ ᱛᱟᱢᱟ, ᱢᱟᱱᱮ ᱱᱚᱝᱠᱟ ᱠᱟᱛᱮ ᱜᱮ ᱱᱚᱣᱟ ᱫᱚ ᱠᱟᱹᱢᱤ ᱦᱩᱭᱩᱜᱼᱟ? ᱦᱮᱸ, ᱱᱚᱝᱠᱟ ᱠᱟᱛᱮ ᱟᱞᱮ ᱠᱟᱹᱢᱤ ᱦᱩᱭᱩᱜ ᱛᱟᱞᱮᱭᱟ᱾ ᱠᱟᱨᱚᱱ ᱪᱮᱫᱟᱜ, ᱤᱧ ᱱᱚᱰᱮ ᱡᱮᱛᱱᱟ ᱠᱩᱲᱤ ᱜᱤᱫᱽᱨᱟᱹ ᱢᱮᱱᱟᱜ ᱠᱚᱣᱟ, ᱡᱚᱢ ᱧᱩ ᱛᱷᱮᱠᱮ, ᱡᱚᱢ ᱧᱩ ᱮᱦᱚᱵ ᱠᱟᱛᱮ ᱥᱩᱱᱩᱢ ᱥᱟᱵᱚᱱ, ᱥᱤᱢᱯᱩ ᱥᱟᱨᱟᱯ, ᱡᱟ ᱨᱟᱱ ᱢᱩᱨᱜᱟᱹᱱ ᱡᱟ ᱞᱟᱜᱟᱜᱼᱟ, ᱡᱚᱛᱚ ᱤᱧ ᱜᱤᱧ ᱵᱚᱦᱚᱱᱮᱫ ᱠᱟᱱ ᱛᱟᱠᱚᱣᱟ᱾ ᱠᱩᱲᱤ ᱜᱤᱫᱽᱨᱟᱹ, ᱠᱚᱲᱟ ᱜᱤᱫᱽᱨᱟᱹ ᱡᱮᱛᱱᱟ ᱦᱚᱲ ᱢᱮᱱᱟᱜ ᱠᱚᱣᱟ ᱱᱤᱛᱚᱜ, ᱦᱮᱸ, ᱛᱚ ᱥᱚᱯᱛᱟᱦᱚ ᱨᱮ ᱟᱞᱮ ᱥᱟᱨᱟᱯ ᱥᱟᱵᱚᱱ ᱞᱮ ᱮᱢᱟ ᱠᱚᱣᱟ, ᱚᱱᱟ ᱛᱮᱜᱮ ᱢᱤᱫ ᱥᱚᱯᱛᱟᱦᱚ ᱪᱟᱞᱟᱜ ᱛᱟᱠᱚᱣᱟ᱾ ᱛᱤᱱᱟᱹᱜ ᱜᱟᱱ ᱫᱚᱨᱠᱟᱨᱟ ᱤᱱᱟᱹᱜ? ᱫᱤᱱᱟᱹᱢ ᱫᱤᱱᱟᱹᱢ ᱡᱩᱫᱤ ᱠᱤᱪᱨᱤᱡ ᱠᱚ ᱪᱮᱧᱡᱟ, ᱞᱟᱹᱴᱩ ᱞᱟᱹᱴᱩ ᱠᱤᱪᱨᱤᱡ, ᱛᱟᱦᱚᱞᱮ ᱫᱤᱱᱟᱹᱢ ᱫᱤᱱᱟᱹᱢ ᱠᱚ ᱥᱟᱯᱷᱟᱭᱟ, ᱛᱟᱦᱚᱞᱮ ᱩᱱᱠᱩ, ᱟᱞᱮ ᱢᱟ ᱟᱹᱰᱤ ᱢᱩᱥᱠᱤᱞᱚᱜ ᱟᱞᱮ ᱩᱱ ᱡᱚᱠᱷᱚᱱ ᱩᱱᱠᱩ ᱠᱚ ᱠᱩᱞᱟᱹᱣ᱾ ᱚᱱᱟ ᱠᱷᱟᱹᱛᱤᱨ ᱛᱮᱜᱮ ᱜᱮᱢ ᱯᱮᱱ ᱦᱚᱨᱚᱜ ᱠᱟᱛᱮ ᱯᱨᱚᱛᱤᱴᱤ ᱡᱟᱛᱨᱟ ᱯᱟᱨᱴᱤ ᱨᱮᱜᱮ ᱜᱮᱢ ᱯᱮᱱ ᱦᱚᱨᱚᱜ ᱠᱟᱛᱮ ᱜᱮ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱯᱨᱮᱠᱴᱤᱥᱚᱜᱼᱟ᱾ ᱟᱨ ᱪᱮᱫ, ᱱᱚᱣᱟ ᱯᱨᱮᱠᱴᱤᱥ ᱠᱟᱱᱟ ᱢᱤᱫᱴᱮᱡ ᱫᱚ᱾ ᱚᱱᱟ ᱠᱟᱱᱟ ᱠᱟᱛᱷᱟ ᱫᱚ᱾ ᱟᱨ ᱢᱤᱫᱴᱮᱡ ᱵᱚᱱ ᱧᱮᱞᱟ ᱦᱟᱸᱜ, ᱡᱟᱦᱟᱸ ᱠᱤᱪᱷᱩ ᱵᱷᱤᱰᱤᱭᱳ ᱵᱷᱟᱭᱨᱟᱞᱚᱜ ᱠᱟᱱᱟ, ᱱᱚᱜᱼᱚᱭ ᱠᱚ ᱦᱤᱡᱩᱜ ᱠᱟᱱᱟ, ᱪᱟᱞᱟᱜ ᱠᱟᱱᱟ, ᱩᱱᱠᱩ ᱠᱚᱠᱚ ᱠᱩᱞᱤᱭᱮᱫ ᱠᱚᱣᱟ, ᱚᱠᱟ ᱨᱮᱱ ᱠᱟᱱᱟᱢ, ᱚᱠᱚᱭ ᱠᱟᱱᱟᱢ, ᱪᱮᱫ ᱛᱟᱢ ᱯᱚᱨᱤᱪᱚᱭ, ᱱᱚᱜᱼᱚ ᱱᱚᱣᱟ ᱠᱚ ᱟᱢ ᱪᱮᱫ ᱞᱮᱠᱟᱢ ᱧᱮᱞ ᱮᱫᱟ ᱟᱢᱟᱜ ᱢᱮᱫ ᱛᱮ? ᱡᱟᱦᱟᱸᱭᱟᱜ ᱠᱚ ᱦᱤᱡᱩᱜ ᱠᱟᱱᱟ, ᱥᱟᱵ ᱠᱟᱜ ᱢᱮ ᱟᱵᱮᱱ ᱴᱷᱮᱱ ᱜᱮ ᱢᱤᱫᱴᱮᱡ ᱠᱩᱲᱤ ᱜᱤᱫᱽᱨᱟᱹ ᱦᱮᱡ ᱮᱱᱟᱭ ᱛᱚ, ᱟᱫᱚ ᱩᱱᱤ ᱦᱤᱡᱩᱜ ᱠᱟᱱᱟ, ᱟᱫᱚᱢ ᱯᱷᱳᱴᱳᱭᱮᱫᱮᱭᱟ, ᱯᱷᱳᱴᱳ ᱠᱟᱛᱮ ᱚᱱᱟ ᱥᱳᱥᱟᱞ ᱢᱤᱰᱤᱭᱟ ᱨᱮ ᱩᱱᱤ ᱟᱯᱞᱳᱰᱚᱜ ᱠᱟᱱᱟ᱾ ᱱᱚᱣᱟ ᱵᱷᱤᱰᱤᱭᱳ, ᱱᱚᱣᱟ ᱠᱟᱛᱷᱟ ᱟᱢᱟᱜ ᱢᱚᱱ ᱨᱮ ᱪᱮᱫ ᱞᱮᱠᱟᱢ ᱧᱮᱞ ᱮᱫᱟ? ᱵᱟᱝ, ᱚᱱᱟ ᱫᱚ ᱚᱱᱠᱟ ᱫᱚ ᱟᱞᱮ ᱫᱚ ᱡᱟᱦᱟᱱ ᱟᱞᱮᱭᱟᱜ ᱛᱟᱞᱟ ᱨᱮᱫᱚ ᱵᱟᱝ ᱦᱩᱭ ᱠᱟᱱᱟ᱾ ᱦᱮᱸ᱾ ᱟᱞᱮ ᱠᱚᱜᱮ ᱚᱱᱟ ᱫᱚ, ᱦᱮᱸ, ᱟᱞᱮ ᱜᱮᱞᱮ ᱠᱩᱞᱤᱜ ᱠᱟᱱᱟ ᱚᱱᱟ ᱫᱚ, ᱴᱷᱤᱠ ᱜᱮᱭᱟ᱾ ᱟᱞᱮ ᱫᱚ ᱚᱱᱠᱟ ᱫᱚ ᱦᱟᱸᱜ ᱴᱷᱤᱠ ᱴᱷᱟᱠ ᱫᱚ ᱵᱟᱝ, ᱢᱤᱫ ᱫᱤᱱ ᱫᱚ ᱡᱟᱭᱦᱳᱠ ᱟᱞᱮ ᱫᱚ ᱩᱱᱠᱩ ᱟᱨᱴᱤᱥᱴ ᱠᱚᱣᱟᱜ ᱧᱩᱛᱩᱢ ᱞᱮ ᱨᱟᱠᱟᱵ ᱠᱮᱫᱟ᱾ ᱤᱧ ᱠᱚᱲᱟ ᱠᱚᱦᱚᱸᱧ ᱵᱩᱡᱷᱟᱹᱣᱟᱫ ᱠᱚᱣᱟ ᱡᱮ ᱟᱯᱮ, ᱤᱧ ᱜᱤᱧ ᱞᱟᱹᱭᱟᱫ ᱠᱚᱣᱟ ᱡᱮ ᱟᱯᱮ ᱫᱚ ᱡᱚᱛᱚ ᱦᱤᱨᱳᱣᱟᱜ ᱧᱩᱛᱩᱢ ᱞᱟᱹᱭ ᱯᱮ, ᱡᱮ ᱱᱚᱣᱟ ᱚᱯᱮᱨᱟ ᱨᱮᱫᱚ ᱱᱩᱠᱩ ᱠᱚ ᱡᱚᱛᱚ ᱦᱤᱨᱳ ᱠᱚ ᱧᱟᱢᱚᱜᱼᱟ᱾ ᱴᱳᱴᱟᱞ ᱥᱟᱱᱛᱟᱞᱤ ᱤᱱᱰᱟᱥᱴᱨᱤ ᱨᱮ ᱡᱟ ᱦᱤᱨᱳ ᱢᱮᱱᱟᱜ ᱠᱚᱣᱟ, ᱦᱮᱸ, ᱥᱮ ᱦᱤᱨᱳᱭᱤᱱ ᱢᱮᱱᱟᱜ ᱠᱚᱣᱟ, ᱡᱚᱛᱚ ᱱᱚᱣᱟ ᱚᱯᱮᱨᱟ ᱠᱷᱚᱱ ᱠᱚ ᱧᱟᱢᱚᱜᱼᱟ, ᱟᱢ ᱡᱩᱫᱤ ᱞᱟᱜᱟᱣᱟᱢ ᱠᱷᱟᱡ᱾ ᱟᱫᱚ ᱚᱱᱟ ᱛᱮᱜᱮ ᱦᱟᱸᱜ ᱤᱧ ᱨᱮᱱ ᱠᱩᱲᱤ ᱜᱤᱫᱽᱨᱟᱹ ᱫᱚ ᱤᱧ ᱢᱮᱛᱟᱜ ᱠᱚᱣᱟ, ᱟᱢ ᱫᱚ ᱢᱚᱨᱤᱭᱚᱢ ᱦᱮᱢᱵᱨᱚᱢ, ᱟᱢ ᱫᱚ ᱴᱤᱱᱟᱹ ᱦᱮᱢᱵᱨᱚᱢ, ᱟᱢ ᱫᱚ ᱱᱚᱝᱠᱟ ᱱᱚᱝᱠᱟ ᱡᱟ ᱦᱤᱨᱳᱭᱤᱱ ᱢᱮᱱᱟᱜ ᱠᱚᱣᱟ, ᱡᱚᱛᱚ ᱦᱤᱨᱳᱭᱤᱱᱟᱜ ᱧᱩᱛᱩᱢ ᱞᱟᱹᱭ ᱯᱮ, ᱤᱧᱟᱹᱜ ᱚᱯᱮᱨᱟ ᱠᱷᱚᱱ, ᱱᱚᱣᱟ ᱚᱯᱮᱨᱟ ᱠᱷᱚᱱ ᱠᱚ ᱧᱟᱢᱚᱜᱼᱟ᱾ ᱢᱳᱴ ᱠᱟᱛᱷᱟ ᱤᱧ ᱦᱚᱸ ᱢᱩᱪᱟᱹᱫ ᱨᱮ ᱚᱱᱟ ᱵᱷᱤᱰᱤᱭᱳᱧ ᱟᱲᱟᱜ ᱠᱟᱫᱟ ᱮᱰᱤᱴ ᱠᱟᱛᱮ᱾ ᱟᱫᱚ ᱚᱱᱟ ᱦᱚᱸ ᱢᱳᱴ ᱠᱟᱛᱷᱟ ᱢᱩᱪᱟᱹᱫ ᱨᱮᱧ ᱢᱮᱱ ᱠᱮᱫᱟ, ᱱᱚᱣᱟ ᱚᱯᱮᱨᱟ ᱠᱷᱚᱱ ᱫᱚ ᱱᱩᱠᱩ ᱠᱚ ᱡᱟ ᱡᱮᱛᱱᱟ ᱟᱨᱴᱤᱥᱴ ᱠᱚᱣᱟᱜ ᱧᱩᱛᱩᱢ ᱨᱟᱠᱟᱵ ᱮᱱᱟ, ᱦᱮᱸ, ᱛᱚ ᱩᱱᱠᱩ ᱠᱚ ᱟᱨᱴᱤᱥᱴ ᱱᱚᱣᱟ ᱚᱯᱮᱨᱟ ᱠᱷᱚᱱ ᱠᱚ ᱧᱟᱢᱚᱜᱼᱟ᱾ ᱵᱟᱝ, ᱚᱱᱟ ᱢᱟ ᱴᱷᱤᱠ ᱠᱟᱛᱷᱟ, ᱚᱱᱟ ᱫᱚ ᱦᱟᱸᱜ ᱞᱟᱹᱭ ᱟᱠᱚ ᱠᱟᱱᱟ᱾ ᱵᱟᱝ, ᱟᱨᱦᱚᱸ ᱠᱤᱪᱷᱩ ᱜᱟᱱ ᱵᱷᱤᱰᱤᱭᱳ ᱦᱮᱱᱟᱜ, ᱟᱯᱮ ᱞᱮᱠᱟᱱ ᱠᱚᱜᱮ ᱡᱟᱛᱨᱟ ᱯᱟᱹᱴᱤ ᱯᱷᱳᱴᱳ ᱠᱮᱫᱮᱭᱟᱭ, ᱯᱷᱳᱴᱳ ᱛᱮ, "ᱦᱮᱸᱫᱟ ᱢᱟᱹᱭ, ᱚᱠᱟ ᱨᱮᱱ ᱠᱟᱱᱟᱢ ᱟᱢ ᱫᱚ? ᱪᱮᱫ ᱛᱟᱢ ᱧᱩᱛᱩᱢ?" ᱱᱚᱜᱼᱚ ᱱᱚᱣᱟᱴᱟᱜ ᱠᱟᱛᱷᱟᱧ ᱞᱟᱹᱭᱫᱟ᱾ ᱢᱟᱱᱮ ᱚᱠᱚᱭᱴᱟᱜ ᱡᱮ ᱱᱟᱣᱟ ᱜᱮ ᱦᱮᱡ ᱠᱟᱱᱟ, ᱱᱟᱣᱟ ᱯᱮᱲᱟ, ᱥᱟᱵ ᱠᱟᱜ ᱢᱮ, ᱩᱱᱤ ᱜᱮ ᱚᱱᱟ ᱯᱷᱳᱴᱳ ᱠᱟᱛᱮ ᱠᱚ ᱱᱚᱝᱠᱟ ᱠᱚ ᱟᱲᱟᱜ ᱮᱫᱟ᱾ ᱧᱮᱞ ᱵᱟᱲᱟᱭᱮᱫ ᱜᱮᱭᱟ ᱯᱮ ᱯᱟᱥᱮ ᱟᱯᱮ ᱦᱚᱸ᱾ ᱟᱫᱚ ᱱᱚᱜᱼᱚ ᱱᱚᱣᱟᱴᱟᱜ ᱠᱟᱛᱷᱟ ᱠᱟᱱᱟ᱾ ᱩᱱᱠᱩᱣᱟᱜ ᱱᱚᱣᱟ ᱫᱚ ᱦᱟᱸᱜ ᱚᱠᱚᱭᱟᱜ ᱠᱟᱛᱷᱟ ᱨᱮ ᱪᱮᱫ ᱞᱮᱠᱟ ᱢᱮᱱᱟᱜᱼᱟ, ᱤᱧ ᱫᱚ ᱦᱟᱸᱜ ᱚᱱᱠᱟ ᱫᱚ ᱵᱟᱹᱧ ᱠᱩᱞᱤ ᱟᱠᱟᱫ ᱠᱚᱣᱟ᱾ ᱦᱳᱭ, ᱦᱳᱭ᱾ ᱦᱮᱸ, ᱤᱧ ᱛᱟᱞᱟ ᱨᱮᱫᱚ ᱚᱱᱠᱟ ᱫᱚ ᱵᱟᱝ ᱦᱩᱭ ᱠᱟᱱᱟ᱾ ᱪᱮᱫᱟᱜ ᱤᱧ ᱢᱟ ᱜᱚᱜᱚ ᱵᱟᱵᱟ ᱴᱷᱮᱱ ᱠᱷᱚᱱ ᱠᱩᱞᱤ ᱠᱟᱛᱮ ᱜᱤᱧ ᱟᱹᱜᱩ ᱟᱠᱟᱫ ᱠᱚ᱾ ᱦᱮᱸ, ᱚᱱᱟ ᱛᱮᱜᱮ ᱱᱚᱣᱟ ᱡᱤᱱᱤᱥ ᱫᱚ ᱵᱟᱹᱧ ᱟᱲᱟᱜ ᱠᱟᱫᱟ ᱤᱧ ᱫᱚ᱾ ᱤᱧ ᱢᱟ ᱜᱚᱜᱚ ᱵᱟᱵᱟ ᱴᱷᱮᱱ ᱯᱟᱨᱢᱤᱥᱚᱱ ᱦᱟᱛᱟᱣ ᱠᱟᱛᱮᱧ ᱟᱹᱜᱩ ᱟᱠᱟᱫ ᱠᱚᱣᱟ᱾ ᱟᱨ ᱱᱚᱣᱟ ᱛᱚ ᱪᱮᱫ ᱤᱧ ᱠᱩᱞᱤᱭᱟ ᱤᱧ ᱫᱚ? ᱦᱮᱸ, ᱚᱠᱟ ᱨᱮᱱ ᱠᱟᱱᱟᱢ, ᱪᱮᱫ ᱛᱟᱢ ᱧᱩᱛᱩᱢ? ᱤᱧ ᱢᱟ ᱵᱟᱰᱟᱭ ᱠᱟᱛᱮ ᱜᱮ ᱚᱲᱟᱜ ᱠᱷᱚᱱ ᱤᱧ ᱟᱹᱜᱩ ᱟᱠᱟᱫᱮᱭᱟ᱾ ᱤᱧ ᱴᱷᱮᱱ ᱛᱟᱞᱟ ᱨᱮ ᱵᱟᱝ ᱦᱩᱭ ᱠᱟᱱᱟ᱾ ᱥᱮ ᱡᱟᱦᱟᱸᱭ ᱡᱩᱫᱤ ᱠᱚ ᱟᱲᱟᱜ ᱠᱟᱜ ᱠᱷᱟᱡ ᱟᱞᱮ ᱚᱯᱮᱨᱟ ᱛᱟᱞᱟᱨᱮ, ᱟᱞᱮ ᱦᱚᱸᱞᱮ ᱧᱮᱞᱮᱫ ᱠᱟᱱ ᱜᱮᱭᱟ, ᱡᱮᱢᱚᱱ ᱟᱭᱢᱟ ᱦᱚᱲ ᱠᱚ ᱟᱲᱟᱜ ᱛᱮ ᱥᱮ ᱚᱠᱚᱭ ᱠᱚᱪᱚ ᱢᱮᱱᱟᱜ ᱠᱚᱣᱟ ᱠᱚ ᱠᱩᱞᱤ ᱠᱟᱛᱮ ᱠᱚ ᱟᱲᱟᱜ ᱠᱚᱣᱟ, ᱚᱠᱟ ᱨᱮᱱ ᱠᱟᱱᱟᱢ, ᱜᱚᱜᱚ ᱵᱟᱵᱟ ᱞᱟᱹᱭ ᱠᱟᱛᱮᱢ ᱦᱮᱡ ᱠᱟᱱᱟ ᱥᱮ ᱵᱟᱢ ᱦᱮᱡ ᱠᱟᱱᱟ, ᱱᱚᱝᱠᱟᱱᱟᱜ᱾ ᱛᱟᱦᱚᱞᱮ ᱚᱱᱠᱟᱱᱟᱜ ᱫᱚ ᱦᱟᱸᱜ ᱤᱧ ᱫᱚ ᱵᱟᱹᱧ ᱞᱟᱹᱭ ᱫᱟᱲᱮᱭᱟᱜᱼᱟ ᱚᱱᱠᱟᱱᱟᱜ ᱫᱚ, ᱦᱮᱸ, ᱚᱱᱟ ᱠᱚ ᱛᱟᱞᱟᱨᱮ, ᱤᱧ ᱛᱟᱞᱟᱨᱮ ᱵᱟᱝ ᱦᱩᱭ ᱠᱟᱱᱟ, ᱥᱮ ᱤᱧ ᱫᱚ ᱦᱟᱸᱜ ᱚᱱᱠᱟᱱᱟᱜ ᱵᱟᱹᱱᱩᱜᱼᱟ᱾ ᱛᱚ ᱚᱱᱟ ᱦᱚᱛᱮ ᱛᱮ ᱤᱧ ᱢᱮᱱᱮᱫᱟ, ᱤᱧ ᱛᱟᱞᱟᱨᱮ ᱵᱟᱝ ᱦᱩᱭ ᱠᱟᱱᱟ, ᱵᱟᱹᱧ ᱞᱟᱹᱭ ᱫᱟᱲᱮᱭᱟᱜᱼᱟ ᱩᱱᱠᱩ ᱚᱠᱟ ᱩᱫᱽᱫᱮᱥᱥᱚ ᱛᱮᱠᱚ ᱟᱲᱟᱜ ᱮ ᱠᱟᱱᱟ ᱚᱱᱟ ᱫᱚ᱾ ᱩᱱᱠᱩᱣᱟᱜ ᱩᱫᱽᱫᱮᱥᱥᱚ ᱦᱚᱸ ᱢᱮᱱᱟᱜᱼᱟ ᱯᱟᱥᱮᱡ ᱫᱚ ᱚᱱᱠᱟᱱᱟᱜ, ᱛᱚᱵᱮ ᱤᱧ ᱴᱷᱮᱱ ᱫᱚ ᱚᱱᱠᱟᱱᱟᱜ ᱩᱫᱽᱫᱮᱥᱥᱚ ᱫᱚ ᱵᱟᱹᱱᱩᱜᱼᱟ᱾ ᱱᱚᱰᱮ ᱦᱟᱸᱜ ᱠᱚ ᱧᱮᱞᱚᱜ ᱠᱟᱱᱟ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ ᱦᱮᱡ ᱟᱠᱟᱱᱟ, ᱱᱩᱠᱩ ᱱᱚᱣᱟ ᱨᱮ ᱪᱮᱫ ᱮᱢ ᱞᱟᱹᱭ ᱠᱮᱭᱟ? ᱱᱩᱠᱩ ᱢᱟ ᱠᱟᱹᱴᱤᱡ ᱠᱚ ᱧᱮᱞᱚᱜ ᱠᱟᱱᱟ ᱩᱢᱮᱨ ᱛᱮ ᱯᱟᱥᱮᱡ᱾ ᱢᱮᱱ ᱞᱮᱠᱷᱟᱱ ᱫᱚ ᱟᱢ ᱪᱮᱫ ᱞᱮᱠᱟᱧ ᱞᱟᱹᱭ ᱠᱮᱭᱟ, ᱠᱟᱹᱴᱤᱡ ᱜᱮᱭᱟ ᱠᱚ ᱩᱢᱮᱨ ᱛᱮᱫᱚ, ᱟᱫᱚ ᱟᱞᱮ ᱫᱚ ᱱᱩᱠᱩ ᱫᱚ ᱰᱟᱱᱥᱟᱨ ᱠᱟᱱᱟ ᱠᱚ ᱛᱚ᱾ ᱟᱫᱚ ᱦᱩᱰᱤᱧ ᱢᱟᱪᱷᱟ ᱠᱩᱲᱤ ᱜᱤᱫᱽᱨᱟᱹ ᱠᱚᱲᱟ ᱜᱤᱫᱽᱨᱟᱹ ᱜᱮ ᱰᱟᱱᱥ ᱫᱚᱠᱚ ᱪᱮᱫᱟ᱾ ᱢᱮᱱᱟᱠᱚ ᱠᱟᱛᱷᱟᱭ, ᱢᱟᱫ ᱫᱚ ᱵᱟᱞᱮ ᱨᱮᱜᱮ ᱥᱚᱡᱷᱮᱭ ᱢᱮ᱾ ᱟᱫᱚ ᱠᱩᱲᱤ ᱜᱤᱫᱽᱨᱟᱹ ᱱᱤᱛᱚᱜ ᱡᱩᱫᱤ ᱦᱚᱲᱢᱚ ᱡᱩᱫᱤ ᱟᱵᱚ ᱵᱚᱱ, ᱵᱚᱰᱤ ᱞᱮᱝᱜᱩᱭᱮᱡᱽ ᱡᱩᱫᱤ ᱵᱚᱱ ᱦᱤᱞᱟᱹᱣ ᱛᱟᱠᱚ ᱥᱮ ᱵᱚᱱ ᱯᱟᱞᱴᱟᱣ ᱛᱟᱠᱚ ᱠᱷᱟᱡ, ᱪᱮᱧᱡᱽ ᱛᱟᱠᱚ ᱠᱷᱟᱡ, ᱦᱮᱸ, ᱩᱱᱠᱩᱣᱟᱜ ᱫᱚ ᱦᱟᱸᱜ ᱱᱤᱛᱚᱜ ᱢᱟᱱᱮ ᱠᱟᱹᱴᱤᱡ ᱩᱢᱮᱨ ᱨᱮᱜᱮ ᱦᱟᱨᱟ ᱞᱮᱱᱠᱷᱟᱱ ᱫᱚ ᱦᱟᱸᱜ ᱵᱟᱝ ᱦᱩᱭᱩᱜᱼᱟ, ᱩᱱᱠᱩ ᱫᱚ ᱠᱮᱴᱮᱡᱚᱜᱼᱟ᱾ ᱟᱫᱚ ᱚᱱᱟ ᱛᱮᱜᱮ ᱦᱟᱸᱜ ᱰᱟᱱᱥᱟᱨ ᱠᱚᱫᱚ ᱢᱟᱱᱮ ᱦᱩᱰᱤᱧ ᱧᱚᱜ ᱠᱩᱲᱤ ᱜᱤᱫᱽᱨᱟᱹ ᱜᱮ ᱟᱞᱮ ᱞᱮ ᱥᱮᱸᱫᱽᱨᱟ ᱠᱚᱣᱟ, ᱦᱮᱸ, ᱥᱮ ᱠᱚᱲᱟ ᱜᱤᱫᱽᱨᱟᱹ ᱦᱩᱰᱤᱧ ᱧᱚᱜ ᱠᱚᱜᱮ ᱞᱮ ᱥᱮᱸᱫᱽᱨᱟ ᱠᱚᱣᱟ ᱟᱞᱮ ᱫᱚ᱾ ᱟᱫᱚ ᱟᱭᱤᱱ ᱞᱮᱠᱟᱛᱮ ᱵᱚᱱ ᱧᱮᱞ ᱞᱮᱠᱷᱟᱱ ᱱᱩᱠᱩ ᱠᱚ ᱚᱞᱚᱜ ᱯᱟᱲᱦᱟᱜ ᱠᱟᱱᱟ ᱥᱮ ᱠᱚ ᱪᱤᱠᱟᱹᱜ ᱠᱟᱱᱟ, ᱱᱚᱝᱠᱟ ᱛᱮᱢᱟ ᱚᱯᱚᱨᱟᱫᱷ ᱠᱟᱱᱟ᱾ ᱠᱟᱹᱴᱤᱡ ᱠᱚ ᱜᱤᱫᱽᱨᱟᱹ ᱢᱟ ᱡᱟᱦᱟᱸ 18 ᱵᱚᱪᱷᱚᱨ ᱞᱟᱛᱟᱨ ᱨᱮ ᱠᱟᱹᱢᱤ ᱦᱚᱪᱚ ᱠᱚ ᱠᱷᱟᱱ ᱱᱤᱭᱟᱹ ᱢᱤᱫᱴᱮᱱ ᱠᱟᱹᱢᱤ ᱠᱟᱱᱟ ᱥᱮ, ᱛᱚ ᱠᱟᱹᱢᱤ ᱞᱮᱠᱟᱛᱮ ᱧᱮᱞ ᱞᱮᱠᱷᱟᱱ ᱢᱟ ᱱᱤᱭᱟᱹ ᱢᱟ ᱚᱯᱚᱨᱟᱫᱷ ᱜᱮ ᱦᱟᱸᱜ ᱯᱟᱲᱟᱜ᱾ ᱟᱫᱚ ᱱᱤᱛᱚᱜ ᱛᱮ, ᱱᱤᱛᱚᱜ ᱜᱚᱜᱚ ᱵᱟᱵᱟ ᱡᱩᱫᱤ ᱠᱟᱹᱢᱤ ᱠᱚ ᱠᱩᱞ ᱠᱟᱠᱚ ᱠᱷᱟᱡ, ᱟᱞᱮ ᱫᱚ ᱡᱟᱦᱟᱱ ᱵᱮᱯᱟᱨ ᱵᱟᱝ ᱠᱟᱱᱟ᱾ ᱤᱧ ᱢᱟᱧ ᱞᱟᱹᱭ ᱠᱮᱫ, ᱤᱧ ᱢᱟ ᱢᱤᱫᱴᱮᱡ ᱡᱤᱱᱤᱥ ᱤᱧ ᱢᱮᱱᱮᱫ ᱠᱟᱱ, ᱤᱧ ᱫᱚ ᱱᱚᱝᱠᱟ ᱯᱷᱳᱱ ᱠᱟᱛᱮ ᱦᱚᱸ ᱵᱟᱹᱧ ᱟᱹᱜᱩ ᱠᱟᱜ ᱠᱚᱣᱟ᱾ ᱤᱧ ᱫᱚ ᱮᱠᱫᱚᱢ ᱳᱯᱮᱱ ᱚᱲᱟᱜ ᱠᱷᱚᱱ ᱜᱚᱜᱚ ᱵᱟᱵᱟ ᱪᱮᱛᱟᱱ ᱛᱮ ᱜᱟᱞᱢᱟᱨᱟᱣ ᱠᱟᱛᱮᱧ ᱟᱹᱜᱩ ᱠᱟᱜ ᱠᱚᱣᱟ ᱤᱧ ᱫᱚ, ᱡᱚᱛᱚ ᱠᱩᱲᱤ ᱡᱟ ᱢᱮᱱᱟᱜ ᱠᱚᱣᱟ ᱵᱚᱞᱮ᱾ ᱟᱫᱚ ᱢᱟ ᱵᱟᱝ, ᱵᱚᱞᱮ ᱤᱧ ᱢᱮᱱ, ᱜᱟᱞᱢᱟᱨᱟᱜ ᱠᱟᱱᱟ ᱞᱟᱝ᱾ ᱦᱮᱸ᱾ ᱡᱮ ᱟᱭᱤᱱ ᱞᱮᱠᱟᱛᱮ ᱦᱮᱡ ᱞᱮᱠᱷᱟᱱ ᱢᱟ ᱟᱢ ᱠᱚ ᱥᱟᱵ ᱢᱮᱭᱟ ᱦᱟᱸᱜ᱾ ᱢᱟᱱᱮ ᱠᱚ ᱢᱮᱱᱟ ᱛᱚ, ᱱᱩᱭ ᱠᱟᱱ ᱜᱮᱭᱟᱭ ᱟᱞᱮᱨᱮᱱ ᱜᱤᱨᱟᱹᱥ, ᱱᱚᱰᱮᱱ ᱵᱟᱵᱟ ᱫᱚ ᱚᱠᱚᱭ ᱠᱟᱱᱟᱭ? ᱟᱵᱮᱱ ᱜᱮ᱾ ᱚᱠᱚᱭ ᱠᱟᱱᱟ ᱢᱟᱹᱞᱤᱠ? ᱩᱱᱤ ᱜᱮ ᱵᱟᱵᱟ ᱫᱚ᱾ ᱟᱨ ᱱᱩᱭᱟᱜ ᱤᱭᱟᱹ ᱛᱮᱜᱮ ᱪᱟᱞᱟᱜ ᱠᱟᱱᱟ ᱱᱚᱣᱟ ᱫᱚ᱾ ᱚᱱᱟ ᱞᱮᱠᱟᱛᱤᱧ ᱢᱮᱱ ᱦᱚᱪᱚᱭᱮᱫᱟ ᱱᱚᱣᱟ ᱠᱟᱛᱷᱟ᱾ ᱟᱭᱤᱱ ᱞᱮᱠᱟ ᱛᱮᱫᱚ ᱟᱞᱮ ᱫᱚ ᱦᱟᱸᱜ ᱱᱤᱭᱟᱹ ᱞᱮ ᱢᱮᱱᱟ, ᱟᱞᱮᱨᱮᱱ ᱱᱩᱠᱩ ᱫᱚ ᱜᱤᱫᱽᱨᱟᱹ ᱫᱚ ᱟᱞᱮ ᱫᱚ ᱵᱟᱝ ᱠᱟᱱᱟ ᱠᱚ, ᱟᱞᱮ ᱴᱷᱮᱱ ᱠᱟᱹᱢᱤ ᱠᱚ ᱦᱮᱡ ᱠᱟᱱᱟ᱾ ᱱᱤᱛᱚᱜ ᱡᱩᱫᱤ ᱟᱢᱨᱮᱱ ᱜᱤᱫᱽᱨᱟᱹ ᱟᱢ ᱠᱟᱹᱢᱤᱢ ᱠᱩᱞ ᱠᱟᱫᱮ ᱠᱷᱟᱡ ᱤᱧ ᱴᱷᱮᱱ, ᱟᱫᱚ ᱤᱧ ᱫᱚ ᱦᱚᱲ ᱞᱟᱜᱟᱣᱤᱧᱟᱹ ᱠᱟᱹᱢᱤ ᱦᱚᱲ ᱛᱮ ᱤᱧ ᱫᱚ᱾ ᱟᱢ ᱡᱩᱫᱤ ᱱᱤᱛᱚᱜ ᱟᱢᱨᱮᱱ ᱜᱤᱫᱽᱨᱟᱹ ᱠᱟᱹᱢᱤᱢ ᱠᱩᱞ ᱠᱟᱫᱮ ᱠᱷᱟᱡ, ᱤᱧ ᱫᱚ ᱟᱨ ᱱᱚᱸᱰᱮ ᱫᱚ ᱡᱚᱢ ᱧᱩ ᱠᱟᱛᱮ ᱫᱚ ᱵᱟᱝ, ᱯᱚᱭᱥᱟ ᱛᱤᱧ ᱠᱟᱹᱢᱤ ᱦᱚᱪᱚᱭᱮᱫ ᱠᱚᱣᱟ᱾ ᱴᱷᱤᱠ ᱜᱮᱭᱟ? ᱦᱮᱸ, ᱟᱞᱮ ᱫᱚ ᱱᱚᱣᱟ ᱠᱟᱛᱷᱟ ᱞᱮ ᱢᱮᱱᱮᱫ ᱠᱟᱱᱟ, ᱤᱧ ᱫᱚ ᱱᱚᱣᱟᱧ ᱢᱮᱱ ᱦᱚᱪᱚᱭᱮᱫ ᱠᱟᱱᱟ᱾ ᱴᱷᱤᱠ ᱜᱮᱭᱟ, ᱤᱱᱟᱹᱜᱮ, ᱦᱮᱸ᱾ ᱴᱷᱤᱠ ᱜᱮᱭᱟ, ᱛᱟᱦᱚᱞᱮ ᱢᱟ, ᱟᱹᱰᱤ ᱟᱹᱰᱤ ᱥᱟᱨᱦᱟᱣ, ᱱᱚᱣᱟ ᱥᱚᱢᱚᱭ ᱠᱚ ᱮᱢ ᱮᱱᱟ᱾ ᱟᱪᱪᱷᱟ, ᱴᱷᱤᱠ ᱜᱮᱭᱟ, ᱢᱟ, ᱟᱵᱮᱱᱟᱜ ᱥᱟᱨ ᱥᱟᱹᱜᱩᱱ ᱢᱤᱰᱤᱭᱟ ᱨᱮ ᱟᱹᱰᱤ ᱟᱹᱰᱤ ᱟᱭᱢᱟ ᱥᱟᱨᱦᱟᱣ, ᱟᱵᱮᱱᱟᱜ ᱤᱧ ᱴᱷᱮᱱ ᱦᱮᱡ ᱥᱮᱴᱮᱨᱚᱜ ᱞᱟᱹᱜᱤᱫ ᱛᱮ᱾ ᱦᱮᱸ, ᱪᱮᱫᱟᱜ ᱵᱟᱝ ᱦᱚᱸᱜᱼᱚᱭ ᱦᱚᱲ ᱦᱚᱭᱛᱳ ᱢᱚᱱ ᱨᱮ ᱛᱟᱦᱮᱸ ᱠᱟᱱ ᱛᱟᱠᱚᱣᱟ ᱚᱠᱟᱴᱟᱜ, ᱡᱮ ᱱᱚᱰᱮ ᱳᱯᱮᱱ ᱱᱩᱠᱩ ᱦᱟᱯ ᱯᱮᱱᱴ ᱦᱚᱨᱚᱜ ᱠᱟᱛᱮ ᱠᱚ ᱯᱨᱮᱠᱴᱤᱥᱚᱜ ᱠᱟᱱᱟ᱾ ᱦᱟᱯ ᱯᱮᱱᱴ ᱦᱚᱨᱚᱜ ᱠᱟᱛᱮ ᱜᱮ ᱟᱞᱮ ᱯᱨᱮᱠᱴᱤᱥ ᱫᱚ, ᱥᱟᱱᱟᱢ ᱦᱚᱲ ᱵᱚᱱ ᱵᱟᱰᱟᱭᱟ᱾ ᱦᱮᱸ, ᱚᱱᱟ ᱡᱤᱱᱤᱥ ᱜᱮ ᱤᱧ ᱞᱟᱹᱭ ᱥᱚᱫᱚᱨᱟᱜ ᱵᱚᱱᱟ ᱛᱮᱦᱮᱧ, ᱫᱤᱥᱚᱢ ᱦᱚᱲ ᱛᱟᱞᱟᱨᱮᱧ ᱞᱟᱹᱭ ᱥᱚᱫᱚᱨᱮᱫ ᱠᱟᱱᱟ᱾ ᱠᱟᱨᱚᱱ ᱛᱮᱦᱮᱧ ᱟᱵᱚ ᱢᱚᱛᱚ ᱵᱟᱵᱚᱱ ᱟᱸᱡᱚᱢ ᱮᱫᱟ, ᱱᱚᱣᱟ ᱫᱤᱥᱚᱢ ᱦᱚᱲ ᱠᱚ ᱧᱮᱞᱟ᱾ ᱟᱨ ᱫᱤᱥᱚᱢ ᱦᱚᱲ ᱡᱟᱦᱟᱸ ᱵᱟᱠᱚ ᱵᱟᱰᱟᱭ ᱠᱟᱱ ᱛᱟᱦᱮᱱᱟ, ᱚᱱᱟ ᱵᱚᱱ ᱵᱟᱰᱟᱭ ᱦᱚᱪᱚ ᱠᱚᱢᱟ, ᱚᱱᱟ ᱠᱟᱱᱟ ᱠᱟᱛᱷᱟ ᱫᱚ᱾ ᱴᱷᱤᱠ ᱜᱮᱭᱟ, ᱢᱟ ᱛᱟᱦᱚᱞᱮ ᱡᱚᱦᱟᱨ ᱜᱮ᱾ ᱢᱟ ᱡᱚᱦᱟᱨ ᱜᱮ᱾